ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱨᱟᱸᱜᱟᱣᱱᱟ ᱢᱤᱪᱷᱤᱞ ᱟᱨ ᱡᱚᱢᱮᱞᱟᱭ ᱯᱚᱥᱪᱤᱢ ᱢᱮᱫᱤᱱᱤᱯᱩᱨ ᱡᱮᱞᱟ ᱨᱳᱰ ᱪᱚᱱᱫᱨᱚᱠᱳᱱᱟ ᱨᱮ᱾ ᱥᱟᱱᱛᱟᱲ ᱥᱟᱶᱛᱟ ᱞᱟᱭᱼᱞᱟᱠᱪᱟᱨ ᱦᱚᱠ ᱟᱹᱭᱫᱟᱹᱨ ᱟᱹᱫᱟᱹᱭ ᱞᱟᱹᱜᱤᱫ ᱠᱷᱚᱵᱚᱨᱤᱭᱟᱹ ᱜᱟᱶᱛᱟ ᱨᱮᱱᱟᱜ ᱟᱹᱰᱤ ᱟᱭᱢᱟ ᱞᱟᱹᱠᱛᱤ ᱢᱮᱱᱟᱜ ᱟᱠᱟᱫᱟ᱾ ᱫᱟᱨᱟᱭ ᱠᱟᱱᱟ 2025 ᱥᱟᱞ ᱥᱟᱱᱟᱢ ᱠᱚ ᱚᱞᱪᱤᱠᱤ ᱥᱮᱬᱟ ᱟᱠᱚ ᱞᱟᱹᱜᱤᱫ ᱞᱮᱛᱟᱲ ᱠᱟᱹᱢᱤ ᱦᱚᱨᱟ᱾ ᱤᱨ ᱦᱩᱲᱩ ᱠᱷᱮᱛ ᱨᱮ ᱰᱷᱤᱝᱠᱤ ᱵᱤᱧ, ᱧᱮᱧᱮᱞ ᱞᱟᱹᱜᱤᱫ ᱟᱹᱰᱤ ᱥᱟᱸᱜᱮ ᱦᱚᱲ᱾ ᱵᱟᱸᱠᱩᱲᱟ ᱡᱮᱞᱟ ᱨᱮᱱᱟᱜ ᱵᱟᱸᱠᱩᱲᱟ ᱠᱷᱟᱛᱲᱟ ᱨᱳᱰ ᱨᱮ ᱥᱟᱱᱛᱟᱲ ᱱᱟᱪᱚᱱᱤᱭᱟᱹ ᱠᱚ ᱯᱤᱪ ᱥᱚᱲᱚᱠ ᱨᱮ ᱮᱱᱮᱡ ᱮᱱᱮᱡ ᱛᱮᱠᱚ ᱠᱚᱭ ᱮᱫᱟ᱾ ᱵᱟᱸᱠᱩᱲᱟ ᱡᱮᱞᱟ ᱨᱮᱱᱟᱜ ᱯᱷᱩᱞᱠᱚᱥᱢᱟ ᱨᱮ ᱪᱷᱟᱹᱛᱤᱠ ᱠᱚ ᱫᱚᱠᱷᱚᱞ ᱮᱫᱟ ᱫᱤᱥᱚᱢ ᱡᱟᱦᱮᱨ ᱛᱷᱟᱱ᱾ ᱫᱚᱨᱵᱟᱨ ᱰᱟᱹᱦᱤ ᱨᱮ ᱦᱟᱥᱟ ᱨᱩᱠᱷᱤᱭᱟᱹᱭ ᱞᱟᱹᱜᱤᱫ ᱠᱟᱹᱢᱤ ᱦᱚᱨᱟ ᱠᱚ ᱥᱟᱵ ᱟᱠᱟᱫᱟ ᱯᱟᱨᱜᱟᱱᱟ ᱢᱚᱦᱚᱞ ᱠᱷᱚᱱ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱫᱤᱱᱤᱯᱩᱨ ᱥᱚᱫᱚᱨ ᱛᱚᱞᱞᱟᱴ ᱥᱮ ᱢᱚᱦᱠᱩᱢᱟ ᱯᱟᱨᱜᱟᱱᱟ ᱥᱚᱯᱚᱱ ᱢᱟᱱᱰᱤ ᱟᱨ ᱚᱱᱟ ᱡᱮᱞᱟ ᱨᱮᱱᱟᱜ ᱜᱮ ᱜᱚᱲᱵᱮᱛᱟ 3 ᱱᱚᱢᱵᱚᱨ ᱵᱩᱜᱽᱲᱤ ᱢᱩᱞᱩᱠ ᱨᱤᱱᱤᱡ ᱠᱚᱱᱵᱷᱮᱱᱟᱨ ᱥᱤᱵᱩᱞᱟᱞ ᱢᱩᱨᱢᱩ ᱛᱟᱹᱠᱤᱱᱟᱜ ᱠᱟᱡᱟᱠ ᱟᱭᱩᱨ ᱥᱩᱛᱩᱜ ᱛᱮ ᱨᱟᱸᱜᱟᱣᱱᱟ ᱢᱤᱪᱷᱤᱞ ᱟᱨ ᱡᱚᱢᱮᱞᱟᱭ ᱦᱩᱭ ᱥᱟᱹᱛ ᱮᱱᱟ ᱯᱚᱥᱪᱤᱢ ᱢᱮᱫᱤᱱᱤᱯᱩᱨ ᱡᱮᱞᱟ ᱨᱮᱱᱟᱜ ᱨᱳᱰ ᱪᱚᱱᱫᱨᱚᱠᱳᱱᱟ ᱨᱮᱱᱟᱜ ᱪᱳᱣᱨᱟᱥᱛᱟ ᱥᱮ ᱯᱩᱱ ᱥᱮᱱ ᱪᱟᱞᱟᱣ ᱟᱠᱟᱱ ᱰᱟᱦᱟᱨ ᱢᱳᱲ ᱨᱮ, ᱡᱟᱦᱟᱸ ᱦᱚᱛᱮᱡ ᱛᱮ 7 ᱱᱚᱢᱵᱚᱨ ᱡᱟᱹᱛᱤᱭᱟᱹᱨᱤ ᱥᱚᱲᱚᱠ ᱨᱟᱸᱜᱟᱣᱱᱟ ᱩᱫᱩᱜ ᱛᱩᱞᱩᱡ ᱢᱤᱪᱷᱤᱞ ᱡᱚᱢᱮᱞᱟᱭ ᱛᱮ ᱡᱟᱹᱛᱤᱭᱟᱹᱨᱤ ᱥᱚᱲᱚᱠ ᱰᱟᱦᱟᱨ ᱫᱚᱠᱚ ᱮᱥᱮᱫ ᱡᱟᱸᱜᱮ ᱠᱮᱫᱼᱟ ᱯᱟᱨᱚᱢᱮᱱ 19 ᱚᱠᱴᱳᱵᱚᱨ 2021 ᱦᱤᱞᱳᱜ 1 ᱴᱟᱲᱟᱝ 30 ᱴᱤᱲᱤᱡ ᱚᱠᱛᱚ᱾ ᱚᱡᱮ ᱫᱚ ᱞᱟᱹᱭ ᱛᱚᱨᱟ ᱞᱮᱠ ᱠᱟᱱᱟ, ᱯᱟᱨᱚᱢᱮᱱ ᱤᱝᱨᱮᱡᱤ ᱢᱟᱹᱦᱤᱛ 15 ᱚᱠᱴᱳᱵᱚᱨ 2021 ᱦᱤᱞᱳᱜ ᱪᱷᱚᱛᱨᱤᱥᱜᱚᱲ ᱯᱚᱱᱚᱛ ᱨᱮᱱᱟᱜ ᱡᱚᱥᱯᱩᱨ ᱨᱮ ᱫᱩᱨᱜᱟᱹ ᱵᱚᱸᱜᱟ ᱵᱷᱟᱥᱟᱱ ᱪᱟᱞᱟᱜ ᱚᱠᱛᱚ ᱟᱹᱫᱤᱵᱟᱹᱥᱤ ᱮᱱᱮᱡ ᱵᱟᱰᱚᱦᱤ ᱠᱚ ᱪᱮᱛᱟᱱ ᱵᱚᱛᱚᱨᱟᱱᱟᱜ ᱱᱤᱨᱤᱜᱷᱤᱱᱤ ᱟᱹᱰᱤ ᱱᱤᱴᱷᱩᱨ ᱵᱷᱟᱵᱽᱛᱮ ᱜᱟᱹᱰᱤ ᱞᱟᱜᱟ ᱠᱟᱛᱮ ᱦᱚᱲ ᱛᱮᱱ ᱜᱚᱡ ᱵᱤᱨᱩᱫᱽ ᱨᱮ ᱠᱩᱢᱩᱱᱤᱭᱟᱹ ᱫᱳᱥᱤ ᱠᱚ ᱠᱚᱰᱨᱟ ᱥᱟᱥᱮᱛ ᱠᱚ ᱧᱟᱢ ᱢᱟ ᱟᱨ ᱵᱟᱝᱞᱟ ᱫᱤᱥᱚᱢ ᱨᱮ ᱮᱞᱠᱷᱟ ᱠᱚᱢ ᱦᱚᱲ ᱪᱮᱛᱟᱱ ᱨᱮ ᱱᱟᱦᱟᱪᱟᱨ ᱵᱤᱨᱩᱫᱽ ᱨᱮ ᱨᱟᱸᱜᱟᱣᱱᱟ ᱢᱤᱪᱷᱤᱞ ᱡᱚᱢᱮᱞᱟᱭ ᱫᱚᱠᱚ ᱥᱟᱯᱲᱟᱣ ᱞᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱫᱤᱱᱤᱯᱩᱨ ᱥᱚᱫᱚᱨ ᱛᱚᱞᱞᱟᱴ ᱟᱨ ᱜᱚᱲᱵᱮᱛᱟ 3 ᱱᱚᱢᱵᱚᱨ ᱵᱩᱜᱽᱲᱤ ᱢᱩᱞᱩᱠ ᱢᱟᱹᱡᱷᱤ ᱯᱤᱲ ᱯᱟᱦᱴᱟ ᱠᱷᱚᱱ᱾ ᱨᱟᱸᱜᱟᱣᱱᱟ ᱢᱤᱪᱷᱤᱞ ᱡᱚᱢᱮᱞᱟᱭ ᱛᱟᱞᱟ ᱠᱷᱚᱱ ᱜᱮ ᱱᱚᱣᱟ ᱫᱟᱹᱵᱤ ᱦᱚᱸᱠᱚ ᱫᱚᱦᱚ ᱟᱠᱟᱫᱟ, ᱚᱱᱟ ᱜᱷᱚᱴᱚᱱᱟ ᱨᱮ ᱡᱟᱦᱟᱸᱭ ᱠᱚ ᱜᱩᱨ ᱟᱠᱟᱱᱟ, ᱩᱱᱠᱩ ᱜᱷᱟᱨᱚᱸᱡᱽ ᱨᱮᱱ ᱦᱚᱲ ᱢᱤᱫ ᱦᱚᱲ ᱠᱟᱛᱮ ᱥᱚᱨᱠᱟᱨᱤ ᱪᱟᱹᱠᱨᱤ ᱥᱟᱶᱛᱮ 50 ᱞᱚᱠᱷᱚ ᱠᱟᱛᱮ ᱴᱟᱠᱟ ᱠᱷᱚᱛᱤ ᱯᱩᱨᱚᱱ ᱮᱢ ᱦᱩᱭᱩᱜᱼᱟ᱾ ᱟᱨ ᱡᱟᱦᱟᱸᱭ ᱠᱚᱠᱚ ᱠᱷᱟᱞ ᱟᱠᱟᱱᱟ, ᱩᱱᱠᱩ ᱫᱚ 25 ᱞᱚᱠᱷᱚ ᱠᱟᱛᱮ ᱴᱟᱠᱟ ᱠᱷᱚᱛᱤ ᱯᱩᱨᱚᱱ ᱮᱢ ᱨᱮᱱᱟᱜ ᱫᱟᱹᱵᱤ ᱦᱚᱸᱠᱚ ᱫᱚᱦᱚ ᱟᱠᱟᱫᱟ᱾ ᱚᱱᱟ ᱜᱷᱚᱴᱚᱱᱟ ᱥᱟᱛᱟᱢ ᱦᱚᱛᱮᱡ ᱛᱮ ᱤᱱ ᱦᱤᱞᱳᱜ ᱨᱟᱸᱜᱟᱣᱱᱟ ᱢᱤᱪᱷᱤᱞ ᱟᱨ ᱡᱚᱢᱮᱞᱟᱭ ᱛᱮ ᱨᱳᱰ ᱪᱚᱱᱫᱨᱚᱠᱳᱱᱟ ᱨᱮ ᱢᱤᱫ ᱰᱚᱸᱰᱮᱠ ᱜᱟᱱ ᱫᱚ ᱫᱟᱹᱲ ᱜᱟᱹᱰᱤ ᱠᱚ ᱟᱨ ᱦᱚᱲ ᱠᱚ ᱦᱤᱡᱩᱜ ᱥᱮᱱᱚᱜ ᱨᱮ ᱟᱴᱚᱠ ᱟᱱᱟᱴ ᱮᱴᱠᱮᱴᱚᱬᱮ ᱥᱤᱨᱡᱚᱱ ᱞᱮᱱᱟ᱾ ᱨᱳᱰ ᱪᱚᱱᱫᱨᱚᱠᱳᱱᱟ ᱨᱟᱸᱜᱟᱣᱱᱟ ᱢᱤᱪᱷᱤᱞ ᱡᱚᱢᱮᱞᱟᱭ ᱴᱷᱟᱶ ᱨᱮ ᱟᱹᱰᱤ ᱥᱟᱸᱜᱮ ᱯᱩᱞᱤᱥ ᱠᱚ ᱢᱳᱛᱟᱭᱮᱱ ᱫᱚᱦᱚ ᱞᱮᱫ ᱠᱚᱣᱟ᱾ ᱨᱟᱸᱜᱟᱣᱱᱟ ᱢᱤᱪᱷᱤᱞ ᱟᱨ ᱡᱚᱢᱮᱞᱟᱭ ᱥᱟᱛᱟᱢ ᱤᱫᱤ ᱠᱟᱛᱮ ᱚᱠᱚᱭ ᱠᱚ ᱪᱮᱫ ᱠᱚ ᱢᱮᱱ ᱟᱠᱟᱫᱟ, ᱧᱮᱞ ᱜᱚᱫ ᱟᱸᱡᱚᱢ ᱜᱚᱫ ᱞᱮᱜᱮ ᱵᱚᱱ᱾ ᱯᱚᱥᱪᱤᱢ ᱢᱮᱫᱤᱱᱤᱯᱩᱨ ᱡᱮᱞᱟ ᱨᱮᱱᱟᱜ ᱥᱟᱞᱵᱚᱱᱤ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ আজকে আপনাদের কেন অবরোধ চলছে? আজকে আমাদের ছত্তিশগড়ে আদিবাসীদের যে উদ্দেশ্যপ্রণোদিতভাবে যে অত্যাচার, যে নির্মমভাবে হত্যা করা হয়েছে, তারই প্রতিবাদে এবং বাংলাদেশে যে আমাদের দুর্গাপূজার প্যান্ডেল সংখ্যালঘুদের যে অত্যাচার, তারই প্রতিবাদে আজকে আমাদের এই বিক্ষোভ মিছিল। কি কর্মসূচি আছে এখন আপনাদের? আমাদের এখন কর্মসূচি এটা, বিক্ষোভ কর্মসূচি চলছে, চলতে থাকবে। এবং পরবর্তীকালে ডিএমের মধ্য দিয়ে আমরা ছত্তিশগড়ের সিএম এবং গভর্নরকে আমরা চিঠি জানাবো। অবরোধ কতক্ষণ চলবে? অবরোধ প্রায় ঘন্টা দেড়েক। আপনার নাম? শিবুলাল মুর্মু, গড়বেতা 3 নম্বর কনভেনার। দাবিতে আজকে আপনাদের এই অবরোধ? মেনলি এটা ছত্তিশগড়ে যে 15 তারিখ যে আমাদের ওখানে দাঁসাই নাচ বা কারমা যে একটা নাচ ওখানে নিয়ে যাওয়া হয়েছিল দুর্গাপুজো উৎসবে, কিন্তু আমাদের যেটা মনে হয়েছে ওইটা চক্রান্তভাবে তাদের উপরে এটা গাড়ি চালানো হয়েছে। এই যে ছত্তিশগড় গভর্নমেন্ট, মানে ও চাইছে ওখানে আদিবাসীদের উপরে কিভাবে তাদেরকে হত্যা করা যাবে, সেটা একটা পরিকল্পনা বলে আমাদের মনে হচ্ছে। ছত্তিশগড়ের গভর্নমেন্টের বিরুদ্ধে বিক্ষোভ আপনারা এখানে কেন দেখাচ্ছেন? এইখানে কারণ আমরা ভারতীয় নাগরিক, যে যে প্রভিন্সে আমাদের আদিবাসীগুলো আছে, যে প্রভিন্সেই থাকুক না কেন, সেটা আমাদের জাত ভাই, সেই হিসাবে আমাদেরকে এটা করছি। কেননা বাংলাদেশেও এরকম এটা দুর্গা মণ্ডপ ভাঙা হয়েছে, সেই বেসিসে এখানেও আমরা সেটারও বিরোধিতা করছি, যেটা হওয়া উচিত নয়। আর কি কর্মসূচি আছে? অবরোধ কতক্ষণ চলবে? অবরোধ আপাতত এখন চলবে এবং তারপরে কিছুক্ষণ পরেই আমরা এটা উইথড্র করব, কারণ লক্ষ্মী পূজা আছে, সেটা মাথায় রেখে আমরা মোটামুটি বেশিক্ষণ এটা করব না। কারণ অন্তত ছত্তিশগড়ের সরকারের কাছে এটা পৌঁছে দিতে চাই যে এটা আমরা ক্ষুব্ধ, তাতে আমরা খুশি নয়। এটা যাতে পরবর্তী ক্ষেত্রে এরকম যদি ঘটনা হয়, সেটা আমাদেরকে বড় ধরনের আরও চিন্তা করতে হবে। আপনার নাম? স্বপন মান্ডি। ᱟᱯᱱᱟᱨᱟᱜ ᱦᱚᱠ ᱟᱹᱭᱫᱟᱹᱨ, ᱚᱥᱛᱤᱛᱛᱚ ᱥᱚᱛᱛᱟ ᱵᱟᱧᱪᱟᱣ ᱞᱟᱹᱜᱤᱫ ᱫᱚ ᱟᱯᱱᱟᱨ ᱜᱮ ᱥᱚᱡᱟᱜᱽ, ᱥᱚᱪᱮᱛᱚᱱ, ᱪᱮᱴᱷᱟ ᱠᱮᱴᱮᱡ ᱛᱟᱦᱮᱱ ᱦᱩᱭᱩᱜᱼᱟ᱾ ᱟᱨ ᱚᱱᱟ ᱠᱚ ᱟᱯᱱᱟᱨᱟᱜ ᱡᱟᱦᱟᱸ ᱞᱮᱠᱟ ᱠᱩᱨᱩᱢᱩᱴᱩ ᱛᱟᱦᱮᱱ ᱡᱟᱹᱨᱩᱲᱟ, ᱚᱱᱠᱟ ᱜᱮ ᱥᱚᱨᱠᱟᱨᱟᱜ ᱱᱚᱡᱚᱨ ᱨᱮ ᱟᱹᱜᱩ ᱞᱟᱹᱜᱤᱫ ᱟᱭᱢᱟ ᱞᱮᱠᱟᱱ ᱯᱚᱱᱛᱷᱟ ᱦᱟᱛᱟᱣ ᱞᱮᱠ ᱠᱟᱱᱟ᱾ ᱚᱱᱟ ᱫᱚ ᱥᱟᱶᱛᱟ ᱯᱟᱦᱴᱟ ᱠᱷᱚᱱ, ᱥᱚᱝᱜᱚᱴᱷᱚᱱ ᱯᱟᱦᱴᱟ ᱠᱷᱚᱱ ᱠᱟᱹᱢᱤ ᱦᱚᱨᱟ ᱦᱟᱛᱟᱣ ᱞᱮᱠ ᱠᱟᱱᱟ᱾ ᱟᱨ ᱚᱱᱟ ᱠᱟᱹᱢᱤᱭᱮᱫ ᱠᱟᱱ ᱠᱚᱣᱟᱜ ᱠᱟᱹᱢᱤ ᱥᱚᱨᱠᱟᱨ ᱯᱨᱚᱥᱟᱥᱚᱱ ᱵᱟᱰᱟᱭ ᱦᱚᱪᱚ ᱫᱚ ᱢᱤᱰᱤᱭᱟ ᱥᱮ ᱠᱷᱚᱵᱚᱨᱤᱭᱟᱹ ᱜᱟᱶᱛᱟᱣᱟᱜ ᱢᱤᱫ ᱢᱟᱨᱟᱝ ᱠᱟᱹᱢᱤ ᱠᱟᱱᱟ᱾ ᱚᱱᱠᱟᱜᱮ ᱥᱟᱨ ᱥᱟᱹᱜᱩᱱ ᱴᱤᱵᱷᱤᱭᱟᱜ ᱢᱤᱫ ᱡᱚᱢᱮᱞᱟᱭ ᱨᱮ ᱯᱮᱲᱟ ᱞᱮᱠᱟᱛᱮ ᱥᱮᱴᱮᱨᱮ ᱛᱟᱦᱮᱸ ᱠᱟᱱᱟ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱨᱮᱱ ᱥᱩᱛᱨᱮᱛ ᱨᱚᱵᱤᱱ ᱥᱚᱨᱮᱱ᱾ ᱥᱟᱹᱜᱩᱱ ᱠᱷᱚᱵᱚᱨᱤᱭᱟᱹ ᱩᱯᱮᱱᱫᱨᱚᱱᱟᱛᱷ ᱦᱮᱢᱵᱨᱚᱢ ᱟᱨ ᱫᱤᱞᱤᱯ ᱢᱟᱱᱰᱤ ᱛᱟᱹᱠᱤᱱᱟᱜ ᱠᱷᱚᱵᱚᱨᱤᱭᱟᱹ ᱠᱩᱠᱞᱤ ᱛᱮᱞᱟ ᱪᱮᱫ ᱠᱚᱠᱤᱱ ᱨᱮᱡᱮᱫ ᱩᱰᱩᱝ ᱟᱠᱟᱫᱟ, ᱚᱱᱟ ᱜᱮᱵᱚᱱ ᱟᱸᱡᱚᱢ ᱜᱚᱫ ᱞᱮᱜᱮ᱾ ᱛᱮᱦᱮᱧ ᱯᱚᱪᱷᱤᱢ ᱵᱟᱝᱞᱟ ᱯᱚᱱᱚᱛ ᱵᱟᱸᱠᱩᱲᱟ ᱦᱚᱱᱚᱛ ᱪᱮᱛᱟᱱ ᱥᱟᱨ ᱥᱟᱹᱜᱩᱱ ᱦᱮᱞᱢᱮᱞ ᱥᱟᱶᱛᱮ ᱫᱟᱸᱥᱟᱭ ᱥᱚᱦᱨᱟᱭ ᱨᱮᱱᱟᱜ ᱯᱨᱳᱜᱨᱟᱢ ᱪᱟᱞᱟᱜ ᱠᱟᱱᱟ᱾ ᱱᱚᱣᱟ ᱯᱨᱳᱜᱨᱟᱢ ᱨᱮ ᱟᱵᱚ ᱛᱟᱞᱟᱨᱮ ᱥᱚᱦᱚᱨ ᱥᱮᱴᱮᱨ ᱟᱠᱟᱱᱟᱭ ᱥᱟᱺᱜᱤᱧ ᱵᱤᱨᱵᱷᱩᱢ ᱡᱮᱞᱟ ᱠᱷᱚᱱ᱾ ᱩᱱᱤ ᱥᱟᱞᱟᱜ ᱢᱤᱫ ᱵᱟᱨ ᱠᱟᱛᱷᱟ ᱵᱚᱱ ᱨᱚᱯᱚᱲ ᱜᱚᱴᱟ ᱠᱟᱫᱟ᱾ ᱜᱚᱢᱠᱮ, ᱟᱹᱵᱤᱱᱟᱜ ᱧᱩᱛᱩᱢ? ᱨᱚᱵᱤᱱ ᱥᱚᱨᱮᱱ, ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱨᱮᱱ ᱥᱩᱛᱨᱮᱛ᱾ ᱜᱚᱴᱟ ᱵᱤᱨᱵᱷᱩᱢ ᱡᱮᱞᱟ ᱥᱟᱶ ᱥᱟᱶᱛᱮ ᱜᱚᱴᱟ ᱯᱚᱥᱪᱤᱢ ᱵᱟᱝᱞᱟ ᱮᱵᱚᱝ ᱯᱚᱥᱪᱤᱢ ᱵᱟᱝᱞᱟ ᱪᱷᱟᱲᱟ ᱦᱚᱸ ᱵᱤᱵᱷᱤᱱᱱᱚ ᱥᱴᱮᱴ ᱨᱮ, ᱡᱷᱟᱲᱠᱷᱚᱸᱰ, ᱠᱤᱪᱷᱩ ᱠᱤᱪᱷᱩ ᱡᱟᱭᱜᱟ ᱨᱮ ᱥᱚᱝᱜᱚᱴᱷᱚᱱ ᱠᱚ ᱵᱤᱥᱛᱟᱨ ᱦᱩᱭ ᱠᱟᱱᱟ᱾ ᱛᱚ ᱛᱤᱦᱤᱧ ᱱᱚᱰᱮ ᱦᱮᱞᱢᱮᱞ ᱨᱮ ᱥᱮᱴᱮᱨ ᱦᱩᱭ ᱠᱟᱱᱟ, ᱛᱤᱦᱤᱧ ᱡᱟᱦᱟᱸ ᱫᱚ ᱫᱟᱸᱥᱟᱭ ᱦᱮᱞᱢᱮᱞ, ᱱᱚᱛᱮᱱᱟᱜ ᱫᱟᱸᱥᱟᱭ ᱮᱵᱚᱝ ᱚᱱᱛᱮᱱᱟᱜ ᱫᱟᱸᱥᱟᱭ ᱨᱮᱱᱟᱜ ᱥᱚᱝᱥᱠᱨᱤᱛᱤ ᱛᱷᱚᱲᱟ ᱮᱠᱴᱩ ᱡᱩᱫᱟᱹ ᱞᱮᱠᱟ ᱵᱩᱡᱷᱟᱹᱜ ᱠᱟᱱᱟ᱾ ᱟᱹᱰᱤ ᱢᱚᱡᱽ ᱱᱟᱯᱟᱭ ᱵᱩᱡᱷᱟᱹᱜ ᱠᱟᱱᱟ, ᱥᱟᱶᱛᱮ ᱠᱚ ᱮᱱᱮᱡ ᱠᱟᱱᱟ, ᱩᱱᱟᱹᱜ ᱜᱟᱱ ᱦᱚᱲ ᱢᱤᱫ ᱥᱟᱶᱛᱮ ᱠᱚ ᱮᱱᱮᱡ ᱠᱟᱱᱟ, ᱥᱟᱶ ᱥᱟᱶᱛᱮ ᱞᱟᱝᱛᱤᱛᱤ ᱵᱤᱴᱤ ᱦᱮᱡ ᱠᱟᱱᱟ, ᱩᱱᱤ ᱦᱚᱸ ᱟᱹᱰᱤ ᱢᱚᱸᱪ ᱮᱵᱚᱝ ᱛᱮᱦᱮᱧ ᱞᱟᱦᱟᱱᱛᱤ ᱵᱤᱴᱤ ᱦᱚᱸ ᱢᱤᱫᱴᱮᱱ ᱥᱤᱨᱯᱟᱹ ᱮᱢ ᱦᱩᱭᱱᱟ ᱱᱚᱰᱮ ᱥᱟᱨ ᱥᱟᱹᱜᱩᱱ ᱴᱤᱵᱷᱤ ᱯᱟᱦᱴᱟ ᱠᱷᱚᱱ᱾ ᱟᱹᱰᱤ ᱟᱹᱰᱤ ᱥᱟᱨᱦᱟᱣ᱾ ᱟᱨ ᱡᱩᱫᱤ ᱡᱟᱦᱟᱱᱟᱜ ᱠᱩᱠᱞᱤ ᱠᱚ ᱛᱟᱦᱮᱱ ᱟᱪᱪᱷᱟ, ᱱᱚᱰᱮ ᱦᱮᱡ ᱠᱟᱛᱮ ᱟᱹᱵᱤᱱ ᱪᱮᱫ ᱞᱮᱠᱟ ᱵᱤᱱ ᱟᱹᱭᱠᱟᱹᱣ ᱮᱫᱟ? ᱱᱚᱰᱮ ᱦᱮᱡ ᱠᱟᱛᱮ ᱟᱹᱰᱤ ᱢᱚᱡᱽ, ᱱᱟᱯᱟᱭ ᱜᱮ ᱵᱩᱡᱷᱟᱹᱜ ᱠᱟᱱᱟ᱾ ᱛᱮᱦᱮᱧ ᱫᱚ ᱱᱚᱣᱟ ᱱᱤᱭᱟᱹ ᱤᱭᱠᱟᱹ ᱛᱮᱜᱮ ᱱᱟᱯᱟᱭ ᱵᱩᱡᱷᱟᱹᱜ ᱠᱟᱱᱟ ᱡᱮ ᱥᱟᱶᱛᱟᱞ ᱴᱤᱵᱷᱤ, ᱥᱟᱶᱛᱟᱞ ᱪᱮᱱᱮᱞ ᱟᱹᱰᱤ ᱜᱮ ᱠᱚᱢ ᱜᱮ ᱛᱟᱵᱚᱱᱟ, ᱥᱮ ᱥᱟᱶᱛᱟᱞ ᱴᱤᱵᱷᱤ ᱪᱮᱱᱮᱞ ᱵᱟᱹᱱᱩᱜ ᱨᱮᱜᱮ ᱵᱟᱹᱱᱩᱜᱼᱟ᱾ ᱥᱮᱴᱮᱞᱟᱭᱤᱴ ᱪᱮᱱᱮᱞ, ᱴᱨᱟᱭᱤᱵᱽ ᱴᱤᱵᱷᱤ ᱢᱤᱫᱴᱮᱱ ᱥᱟᱢᱟᱱᱱᱚ ᱠᱚ ᱠᱚᱨᱟᱣ ᱟᱠᱟᱫᱟ᱾ ᱱᱚᱣᱟ ᱦᱚᱸ ᱴᱷᱤᱠ ᱟᱯᱱᱟᱨ ᱢᱚᱱᱮ ᱞᱮᱠᱟ ᱦᱚᱭᱛᱳ ᱠᱟᱹᱴᱤᱡ ᱪᱩᱞᱩᱝ ᱚᱠᱟᱴᱷᱮᱱ ᱪᱚ ᱢᱮᱱᱟᱜᱼᱟ, ᱚᱵᱷᱟᱵ ᱚᱵᱷᱤᱡᱳᱜᱽ ᱢᱮᱱᱟᱜᱼᱟ, ᱵᱤᱵᱷᱤᱱᱱᱚ ᱡᱟᱭᱜᱟ ᱨᱮ ᱚᱵᱷᱤᱡᱳᱜᱽ ᱦᱤᱡᱩᱜ ᱠᱟᱱᱟ, ᱢᱮᱱᱠᱷᱟᱱ ᱥᱟᱨ ᱥᱟᱹᱜᱩᱱ ᱴᱤᱵᱷᱤ ᱱᱤᱭᱟᱹ ᱥᱩᱨ ᱫᱤᱱ ᱮᱛᱚᱦᱚᱵ ᱟᱠᱟᱫᱟ ᱤᱭᱩᱴᱤᱭᱩᱵ ᱪᱮᱱᱮᱞ ᱛᱟᱞᱟᱛᱮ, ᱡᱮ ᱟᱯᱮ ᱠᱚ ᱡᱟᱦᱟᱸᱭ ᱥᱴᱟᱯ ᱨᱤᱯᱳᱨᱴᱟᱨ ᱢᱮᱱᱟᱜ ᱯᱮᱭᱟ, ᱥᱟᱨ ᱥᱟᱹᱜᱩᱱ ᱢᱤᱫ ᱡᱚᱠᱷᱟᱡ ᱯᱨᱤᱱᱴ ᱢᱤᱰᱤᱭᱟᱭ ᱛᱟᱦᱮᱸ ᱠᱟᱱᱟ, ᱱᱤᱛᱚᱜ ᱤᱞᱮᱠᱴᱨᱚᱱᱤᱠ ᱢᱤᱰᱤᱭᱟᱭ ᱦᱮᱡ ᱟᱠᱟᱱᱟ᱾ ᱮᱵᱚᱝ ᱢᱤᱰᱤᱭᱟ ᱡᱟᱦᱟᱸ ᱯᱮ ᱠᱟᱹᱢᱤᱭᱮᱫ ᱠᱟᱱ ᱛᱟᱵᱚᱱᱟ, ᱱᱩᱠᱩ ᱢᱤᱰᱤᱭᱟ ᱡᱟᱦᱟᱸᱭ ᱟᱯᱮ ᱥᱴᱟᱯ ᱢᱮᱱᱟᱜ ᱯᱮᱭᱟ, ᱢᱤᱰᱤᱭᱟ ᱡᱟᱦᱟᱸᱭ ᱯᱮ ᱠᱚᱨᱟᱣ ᱮᱫᱟ, ᱩᱱᱠᱩ ᱛᱮᱦᱮᱧ ᱡᱚᱛᱚ ᱯᱮ ᱦᱮᱡ ᱥᱮᱴᱮᱨ ᱠᱟᱱᱟ, ᱢᱤᱫ ᱡᱟᱭᱜᱟ ᱨᱮᱯᱮ ᱦᱮᱡ ᱠᱟᱱᱟ᱾ ᱱᱚᱣᱟ ᱢᱤᱫᱴᱮᱱ ᱟᱹᱰᱤ ᱨᱟᱹᱥᱠᱟᱹ ᱵᱩᱡᱷᱟᱹᱜ ᱠᱟᱱᱟ᱾ ᱥᱟᱶ ᱥᱟᱶᱛᱮ ᱟᱞᱮ ᱠᱚᱦᱚᱸ ᱢᱮᱱᱟᱜ ᱞᱮᱭᱟ᱾ ᱢᱤᱫ ᱚᱠᱛᱮ ᱨᱮ ᱤᱧ ᱦᱚᱸ ᱥᱟᱨ ᱥᱟᱹᱜᱩᱱ ᱯᱨᱤᱱᱴ ᱢᱤᱰᱤᱭᱟ ᱨᱮᱧ ᱠᱟᱹᱢᱤ ᱟᱠᱟᱫᱟ ᱮᱵᱚᱝ ᱚᱞ ᱟᱠᱟᱫᱟᱹᱧ, ᱵᱤᱵᱷᱤᱱᱱᱚ ᱡᱟᱭᱜᱟ ᱨᱮᱧ ᱚᱞ ᱟᱠᱟᱫᱟ, ᱨᱤᱯᱳᱨᱴᱤᱝ ᱥᱚᱝᱜᱨᱚᱦᱚ ᱟᱠᱟᱫᱟ᱾ ᱮᱵᱚᱝ ᱱᱚᱝᱠᱟ ᱜᱮ ᱟᱯᱮ ᱦᱚᱸᱯᱮ ᱢᱤᱫ ᱥᱚᱸᱜᱮ ᱛᱮ ᱱᱚᱝᱠᱟ ᱵᱚᱱ ᱡᱟᱨᱣᱟ ᱟᱠᱟᱱᱟ, ᱢᱟᱨᱮᱱ ᱠᱚ, ᱱᱟᱣᱟᱱ ᱠᱚ, ᱮᱵᱚᱝ ᱟᱹᱰᱤ ᱟᱹᱰᱤ ᱱᱟᱯᱟᱭ ᱵᱮᱥ ᱵᱩᱡᱷᱟᱹᱜ ᱠᱟᱱᱟ ᱡᱮ ᱢᱤᱫ ᱡᱟᱭᱜᱟ ᱠᱷᱚᱱ, ᱦᱟᱱᱮ ᱢᱮᱫᱽᱱᱤᱯᱩᱨ ᱠᱷᱚᱱ, ᱱᱟᱛᱮ ᱯᱩᱨᱩᱞᱤᱭᱟ ᱠᱷᱚᱱ, ᱱᱟᱛᱮ ᱩᱲᱤᱥᱥᱟ ᱠᱷᱚᱱ, ᱱᱟᱛᱮ ᱡᱷᱟᱲᱠᱷᱚᱸᱰ ᱠᱷᱚᱱ, ᱱᱟᱛᱮ ᱵᱤᱨᱵᱷᱩᱢ ᱠᱷᱚᱱ ᱢᱤᱫ ᱡᱟᱭᱜᱟ ᱨᱮ ᱢᱤᱫᱴᱮᱱ ᱵᱚᱱ ᱥᱮᱴᱮᱨ ᱟᱠᱟᱱᱟ᱾ ᱛᱚ ᱟᱹᱰᱤ ᱟᱹᱰᱤ ᱱᱟᱯᱟᱭ ᱵᱮᱥ ᱫᱟᱸᱥᱟᱭ ᱨᱮ, ᱫᱟᱸᱥᱟᱭ ᱨᱮᱭᱟᱜ ᱢᱤᱫᱴᱮᱱ ᱟᱞᱟᱫᱟ ᱢᱤᱫᱴᱮᱱ ᱩᱯᱚᱵᱷᱳᱜᱽ ᱦᱩᱭᱩᱜ ᱠᱟᱱᱟ ᱱᱚᱣᱟ᱾ ᱢᱟᱱᱮ ᱫᱟᱸᱥᱟᱭ ᱫᱚ ᱡᱩᱫᱤ ᱵᱟ ᱟᱵᱚᱣᱟᱜ ᱫᱩᱠ ᱨᱮᱱᱟᱜ ᱢᱤᱫᱴᱮᱱ ᱯᱚᱨᱚᱵᱽ ᱠᱟᱱᱟ, ᱫᱩᱠ ᱨᱮᱱᱟᱜ ᱢᱤᱫᱴᱮᱱ ᱫᱤᱥᱟᱹ ᱨᱮᱭᱟᱜ ᱠᱟᱱᱟ, ᱫᱩᱠ ᱛᱟᱞᱟ ᱛᱮᱜᱮ ᱟᱵᱚᱣᱟᱜ ᱥᱩᱠ ᱵᱚᱱ ᱥᱮᱸᱫᱽᱨᱟ ᱧᱟᱢᱟ ᱮᱵᱚᱝ ᱵᱚᱱ ᱥᱮᱸᱫᱽᱨᱟ ᱧᱟᱢᱮᱫ ᱠᱟᱱᱟ᱾ ᱛᱮᱦᱮᱧ ᱟᱵᱚ ᱵᱚᱱ ᱡᱟᱨᱣᱟ ᱟᱠᱟᱱ ᱠᱷᱟᱹᱛᱤᱨ ᱛᱮᱜᱮ ᱟᱹᱰᱤ ᱱᱟᱯᱟᱭ ᱵᱮᱥ, ᱮᱵᱚᱝ ᱱᱚᱣᱟ ᱥᱟᱨ ᱥᱟᱹᱜᱩᱱ ᱴᱤᱵᱷᱤ ᱪᱤᱠᱟᱛᱮ ᱟᱨᱚ ᱞᱟᱦᱟ ᱤᱫᱤᱭᱟ, ᱪᱤᱠᱟᱛᱮ ᱪᱮᱫ ᱞᱮᱠᱟ ᱵᱷᱟᱵᱽ ᱛᱮᱵᱚᱱ ᱞᱟᱦᱟᱭᱟ, ᱪᱮᱫ ᱞᱮᱠᱟ ᱵᱷᱟᱵᱽᱛᱮ ᱱᱚᱣᱟ ᱮᱰᱤᱴᱤᱝ ᱯᱨᱚᱥᱮᱥ ᱵᱚᱱ ᱞᱟᱦᱟᱭᱟ, ᱴᱷᱤᱠ ᱟᱵᱚᱱ, ᱢᱚᱡᱽ ᱟᱵᱚᱱ, ᱦᱚᱲ ᱴᱷᱮᱱ ᱟᱨᱚ ᱡᱟᱹᱥᱛᱤ ᱠᱟᱭᱛᱮ ᱥᱟᱵᱥᱠᱨᱟᱭᱤᱵ ᱟᱠᱚ, ᱟᱨ ᱡᱟᱹᱥᱛᱤ ᱠᱟᱭᱛᱮ ᱠᱚ ᱧᱮᱞᱟ ᱥᱟᱨ ᱥᱟᱹᱜᱩᱱ ᱴᱤᱵᱷᱤ᱾ ᱛᱚ ᱱᱚᱣᱟ ᱠᱚᱨᱮᱱᱟᱜ ᱛᱮᱦᱮᱧ ᱜᱟᱞᱢᱟᱨᱟᱣ ᱟᱹᱰᱤ ᱢᱚᱡᱽ ᱱᱟᱯᱟᱭ ᱵᱮᱥ ᱦᱩᱭᱮᱱᱟ᱾ ᱟᱪᱪᱷᱟ, ᱱᱚᱜᱼᱚᱭ ᱡᱮ ᱫᱟᱸᱥᱟᱭ ᱥᱚᱦᱨᱟᱭ ᱦᱮᱞᱢᱮᱴ, ᱟᱹᱵᱤᱱ ᱢᱟᱛᱚ ᱥᱚᱝᱜᱚᱴᱷᱚᱱ ᱨᱮ ᱡᱷᱟᱲᱠᱷᱚᱸᱰ ᱨᱮ ᱢᱮᱱᱟᱜ ᱠᱚᱣᱟ, ᱩᱲᱤᱥᱥᱟ ᱨᱮ ᱢᱮᱱᱟᱜ ᱠᱚᱣᱟ, ᱟᱥᱟᱢ ᱨᱮᱦᱚᱸ, ᱞᱟᱹᱭ ᱞᱮᱠᱷᱟᱱ ᱫᱚ ᱵᱷᱟᱨᱚᱛ ᱫᱤᱥᱚᱢ ᱡᱟᱠᱟᱛ ᱜᱮ ᱢᱮᱱᱟᱜ ᱠᱚᱣᱟ᱾ ᱚᱱᱟ ᱫᱟᱸᱥᱟᱭ ᱥᱚᱦᱨᱟᱭ ᱱᱚᱣᱟ ᱵᱟᱠᱷᱨᱟ ᱛᱮ ᱢᱤᱫ ᱵᱟᱨ ᱠᱟᱛᱷᱟ ᱞᱟᱹᱭ ᱵᱤᱱ ᱥᱮ, ᱫᱤᱥᱚᱢ ᱨᱮᱱᱟᱜ ᱟᱨ ᱱᱚᱛᱮᱱᱟᱜ ᱱᱚᱣᱟ ᱢᱚᱫᱽᱫᱷᱮ ᱯᱷᱟᱨᱟᱠ ᱠᱤᱝᱵᱟ ᱢᱤᱫ ᱚᱠᱟ ᱴᱷᱮᱱ ᱠᱷᱟᱴᱚ ᱠᱤᱝᱵᱟ ᱢᱟᱨᱟᱝ? ᱫᱟᱸᱥᱟᱭ ᱫᱚ ᱢᱤᱫ ᱜᱮᱭᱟ, ᱢᱤᱫ ᱜᱮᱭᱟ᱾ ᱛᱷᱚᱲᱟ ᱮᱠᱴᱩ ᱦᱤᱞᱟᱹᱣ ᱨᱮ, ᱛᱷᱚᱲᱟ ᱮᱠᱴᱩ ᱥᱮᱨᱮᱧ ᱨᱮ, ᱨᱟᱦᱟ ᱨᱮ ᱠᱟᱹᱴᱤᱡ ᱪᱩᱞᱩᱝ ᱨᱩ, ᱨᱤᱫᱤᱢ, ᱛᱟᱞ ᱢᱚᱴᱟᱢᱩᱴᱤ ᱢᱤᱫ ᱜᱮᱭᱟ, ᱢᱤᱫ ᱜᱮᱭᱟ᱾ ᱢᱟᱱᱮ ᱟᱢ ᱡᱩᱫᱤ ᱫᱩᱢᱠᱟᱹ ᱫᱤᱥᱚᱢᱮᱢ ᱪᱟᱞᱟᱜᱼᱟ, ᱟᱢ ᱟᱥᱟᱢ ᱫᱤᱥᱚᱢᱮᱢ ᱪᱟᱞᱟᱜᱼᱟ, ᱟᱢ ᱵᱟᱝᱞᱟ ᱫᱤᱥᱚᱢᱮᱢ ᱪᱟᱞᱟᱜᱼᱟ, ᱱᱮᱯᱟᱞ ᱫᱤᱥᱚᱢᱮᱢ ᱪᱟᱞᱟᱜᱼᱟ, ᱚᱱᱟ ᱫᱚ ᱢᱤᱫᱴᱮᱱ ᱢᱤᱫ ᱟᱠᱟᱨ ᱜᱮ ᱧᱮᱞ ᱧᱟᱢᱚᱜᱼᱟ᱾ ᱢᱤᱫ ᱜᱮ ᱠᱚ ᱦᱤᱞᱟᱹᱜᱼᱟ, ᱢᱤᱫ ᱜᱮᱠᱚ ᱥᱮᱨᱮᱧᱟ, ᱢᱤᱫ ᱜᱮ ᱨᱟᱦᱟ ᱢᱮᱱᱟᱜᱼᱟ᱾ ᱴᱷᱤᱠ ᱚᱱᱛᱮ ᱠᱷᱚᱱ ᱱᱚᱛᱮ ᱵᱟᱸᱠᱩᱲᱟ ᱠᱷᱚᱱ ᱱᱚᱛᱮ ᱪᱟᱞᱟᱣ ᱮᱱᱟ ᱠᱤᱪᱷᱩᱴᱟ ᱚᱝᱥᱚ, ᱦᱟᱱᱛᱮ ᱮᱠᱫᱚᱢ ᱡᱟᱢᱥᱮᱫᱽᱯᱩᱨ ᱥᱮᱫ ᱞᱮᱠᱟᱛᱮ᱾ ᱱᱚᱛᱮᱱᱟᱜ ᱨᱟᱦᱟ, ᱱᱚᱛᱮᱱᱟᱜ ᱨᱤᱫᱤᱢ ᱛᱷᱚᱲᱟ ᱮᱠᱴᱩ ᱟᱞᱟᱜᱽ, ᱢᱮᱱᱠᱷᱟᱱ ᱢᱤᱫᱴᱮᱱ ᱜᱮ ᱤᱭᱟᱹ ᱫᱚ ᱢᱮᱱᱟᱜᱼᱟ, ᱫᱟᱸᱥᱟᱭ ᱫᱚ ᱢᱤᱫ ᱞᱮᱠᱟ ᱜᱮ ᱵᱩᱡᱷᱟᱹᱜᱼᱟ᱾ ᱛᱚᱵᱮ ᱛᱷᱚᱲᱟ ᱜᱟᱱ ᱮᱠᱴᱩ ᱦᱚᱭᱛᱳ ᱱᱚᱛᱮᱱᱟᱜ ᱥᱮᱨᱮᱧ ᱡᱩᱫᱤ ᱠᱚ ᱞᱟᱹᱭ ᱞᱮᱠᱷᱟᱱ ᱥᱮ ᱮᱱᱮᱡ ᱠᱚ ᱞᱟᱹᱭ ᱞᱮᱠᱷᱟᱱ ᱦᱚᱭᱛᱳ ᱤᱧ ᱫᱚ ᱵᱟᱹᱧ ᱫᱟᱲᱮᱭᱟᱜᱼᱟ᱾ ᱦᱮᱸ, ᱚᱱᱛᱮᱱᱟᱜ ᱟᱞᱮ ᱥᱮᱱᱟᱜ ᱫᱚ ᱦᱚᱭᱛᱳᱧ ᱫᱟᱲᱮᱭᱟᱜ ᱜᱮᱭᱟ, ᱛᱩᱢᱫᱟᱜ ᱨᱩ ᱠᱚ ᱥᱮ ᱠᱚᱨᱛᱟᱞ ᱨᱩ ᱠᱚ, ᱱᱚᱛᱮᱱᱟᱜ ᱨᱩ ᱫᱚ ᱦᱚᱭᱛᱳ ᱵᱟᱝ ᱡᱩᱴᱤᱜᱼᱟ ᱟᱨᱠᱤ᱾ ᱟᱪᱪᱷᱟ, ᱟᱹᱵᱤᱱ ᱢᱟ ᱯᱚᱱᱚᱛ ᱯᱚᱱᱚᱛ, ᱦᱚᱱᱚᱛ ᱦᱚᱱᱚᱛ, ᱵᱚᱱᱚᱛ ᱵᱚᱱᱚᱛ ᱥᱟᱱᱟᱢ ᱞᱮᱠᱟᱜᱮ ᱫᱟᱬᱟ ᱠᱟᱱᱟ᱾ ᱱᱚᱝᱠᱟ ᱱᱚᱣᱟ ᱵᱟᱠᱷᱨᱟ ᱛᱮ ᱫᱟᱸᱥᱟᱭ ᱥᱚᱦᱨᱟᱭ ᱪᱮᱫ ᱫᱤᱥ ᱦᱩᱫᱤᱥ ᱮᱢᱟ ᱠᱚᱣᱟ ᱟᱹᱵᱤᱱ ᱫᱤᱥᱚᱢ? ᱫᱤᱥ ᱦᱩᱫᱤᱥ ᱫᱚ ᱱᱤᱭᱟᱹ ᱜᱮ, ᱴᱷᱤᱠ ᱜᱮᱭᱟ, ᱡᱮ ᱡᱮᱢᱚᱱ ᱮᱞᱟᱠᱟ ᱢᱮᱱᱟᱜᱼᱟ ᱚᱱᱠᱟ ᱞᱮᱠᱟᱱᱟᱜ ᱱᱤᱡᱚᱥᱥᱚ ᱥᱚᱝᱥᱠᱨᱤᱛᱤ, ᱱᱤᱡᱚᱥᱥᱚ ᱮᱱᱮᱡ ᱥᱮᱨᱮᱧ, ᱫᱟᱸᱥᱟᱭ ᱛᱟᱞᱟ ᱛᱮᱜᱮ ᱟᱵᱚᱣᱟᱜ ᱠᱤᱱᱛᱩ ᱟᱹᱰᱤ ᱢᱟᱨᱟᱝ ᱤᱛᱤᱦᱟᱥ ᱢᱮᱱᱟᱜᱼᱟ ᱫᱟᱸᱥᱟᱭ ᱨᱮᱱᱟᱜ᱾ ᱱᱚᱣᱟ ᱤᱛᱤᱦᱟᱥ ᱫᱟᱸᱥᱟᱭ ᱛᱟᱞᱟ ᱛᱮᱜᱮ ᱟᱵᱚᱨᱮᱱ ᱜᱤᱫᱟᱹᱨ ᱯᱤᱫᱟᱹᱨ ᱡᱟᱛᱮ ᱵᱚᱱ ᱥᱮᱬᱟ ᱦᱚᱴᱚ ᱟᱠᱚᱣᱟ, ᱟᱵᱚᱨᱮᱱ ᱜᱩᱨᱩ ᱠᱚ ᱛᱟᱦᱮᱱᱟ, ᱪᱮᱞᱟ ᱠᱚ ᱛᱟᱦᱮᱱᱟ᱾ ᱱᱮᱛᱟᱨ ᱵᱟᱹᱭ ᱵᱟᱹᱭ ᱛᱮ ᱜᱩᱨᱩ ᱪᱮᱞᱟ ᱦᱚᱸᱠᱚ ᱟᱫᱚᱜ ᱠᱟᱱᱟ᱾ ᱟᱹᱛᱩ ᱠᱚᱨᱮ ᱫᱟᱸᱥᱟᱭ ᱮᱱᱮᱡ ᱦᱚᱸ ᱵᱟᱝ ᱦᱩᱭᱩᱜ ᱠᱟᱱᱟ ᱥᱮᱨᱚᱠᱚᱢ, ᱟᱭᱢᱟ ᱟᱹᱛᱩ ᱨᱮ ᱫᱟᱸᱥᱟᱭ ᱮᱱᱮᱡ ᱵᱟᱝ ᱦᱩᱭᱩᱜ ᱠᱟᱱᱟ᱾ ᱥᱚᱝᱜᱚᱴᱷᱚᱱ ᱯᱟᱦᱴᱟ ᱠᱷᱚᱱ ᱟᱞᱮ ᱦᱚᱸᱞᱮ ᱠᱩᱨᱩᱢᱩᱴᱩᱭᱮᱫᱟ, ᱵᱤᱵᱷᱤᱱᱱᱚ ᱡᱟᱭᱜᱟ ᱨᱮ ᱥᱚᱝᱜᱚᱴᱷᱚᱱ ᱯᱟᱦᱴᱟ ᱠᱷᱚᱱ ᱞᱟᱹᱭ ᱦᱩᱭᱩᱜ ᱠᱟᱱᱟ ᱪᱤᱠᱟᱛᱮ ᱫᱟᱸᱥᱟᱭ ᱜᱩᱨᱩ ᱵᱚᱱ ᱥᱮᱸᱫᱽᱨᱟ ᱧᱟᱢ ᱠᱚᱣᱟ, ᱪᱤᱠᱟᱛᱮ ᱟᱵᱚᱨᱮᱱ ᱪᱮᱞᱟ ᱵᱚᱱ ᱛᱮᱭᱟᱨ ᱫᱟᱲᱮᱭᱟᱠᱚᱣᱟ᱾ ᱛᱚ ᱱᱚᱣᱟ ᱦᱚᱸ ᱠᱟᱹᱢᱤ ᱦᱚᱨᱟ ᱪᱟᱞᱟᱜ ᱠᱟᱱ ᱜᱮᱭᱟ ᱦᱩᱰᱤᱧ ᱦᱩᱰᱤᱧ ᱢᱟᱪᱷᱟ ᱛᱮ᱾ ᱛᱤᱦᱤᱧ ᱥᱟᱨ ᱥᱟᱹᱜᱩᱱ ᱴᱤᱵᱷᱤ ᱡᱟᱦᱟᱸᱭ ᱠᱚᱨᱟᱣ ᱠᱟᱫᱟ ᱫᱟᱸᱥᱟᱭ ᱨᱮᱭᱟᱜ ᱦᱮᱞᱢᱮᱞ, ᱫᱟᱸᱥᱟᱭ ᱱᱚᱰᱮ ᱠᱚ ᱦᱮᱡ ᱠᱟᱛᱮ ᱦᱩᱰᱤᱧ ᱦᱩᱰᱤᱧ ᱜᱤᱫᱽᱨᱟᱹ ᱡᱟᱦᱟᱸ ᱠᱚ ᱧᱮᱞ ᱫᱟᱲᱮᱭᱟᱜ ᱠᱟᱱᱟ ᱫᱟᱸᱥᱟᱭ ᱚᱠᱟ ᱞᱮᱠᱟ ᱠᱚ ᱮᱱᱮᱡᱼᱟ, ᱵᱟᱹᱭ ᱵᱟᱹᱭ ᱛᱮ ᱤᱛᱤᱦᱟᱥ ᱵᱟᱝ ᱛᱮᱭᱟᱨᱚᱜ ᱛᱟᱵᱚᱱᱟ᱾ ᱱᱚᱜᱼᱚ ᱱᱚᱣᱟ ᱡᱟᱭᱜᱟ ᱨᱮᱱᱟᱜ ᱦᱩᱫᱤᱥ ᱠᱟᱛᱮ ᱜᱮ ᱥᱟᱨ ᱥᱟᱹᱜᱩᱱ ᱴᱤᱵᱷᱤ ᱯᱞᱟᱥ ᱥᱚᱝᱜᱚᱴᱷᱚᱱ ᱯᱟᱦᱴᱟ ᱠᱷᱚᱱ ᱦᱚᱸ ᱠᱚᱨᱟᱣ ᱦᱩᱭᱩᱜ ᱠᱟᱱᱟ᱾ ᱛᱚ ᱡᱟᱛᱮ ᱥᱟᱸᱫᱮᱥ ᱫᱚ ᱱᱤᱭᱟᱹ ᱞᱟᱹᱜᱤᱫ ᱜᱮ, ᱡᱟᱛᱮ ᱟᱵᱚᱣᱟᱜ ᱮᱱᱮᱡ ᱥᱮᱨᱮᱧ, ᱟᱵᱚᱣᱟᱜ ᱫᱟᱸᱥᱟᱭ, ᱟᱵᱚᱣᱟᱜ ᱢᱟᱨᱮᱭᱟᱜ ᱡᱤᱱᱤᱥ ᱵᱟᱝ ᱦᱤᱲᱤᱧ ᱠᱟᱛᱮ ᱟᱵᱚᱣᱟᱜ ᱡᱤᱱᱤᱥ ᱡᱟᱛᱮ ᱵᱚᱱ ᱡᱚᱜᱟᱣ ᱫᱚᱦᱚ ᱫᱟᱲᱮᱭᱟᱜ ᱢᱟ᱾ ᱡᱚᱜᱟᱣ ᱫᱚᱦᱚ ᱫᱚ ᱚᱠᱟ ᱞᱮᱠᱟ? ᱡᱮ ᱟᱵᱚᱨᱮᱱ ᱜᱤᱫᱟᱹᱨ ᱯᱤᱫᱟᱹᱨ ᱢᱚᱫᱽᱫᱷᱮ ᱨᱮ ᱵᱚᱱ ᱥᱮᱬᱟ ᱟᱠᱚ ᱢᱟ᱾ ᱡᱮ ᱵᱚᱱ ᱥᱮᱬᱟ ᱫᱟᱲᱮᱭᱟᱜᱼᱟ᱾ ᱟᱹᱵᱤᱱᱟᱜ ᱜᱟᱶᱛᱟ ᱯᱟᱱᱛᱮ ᱧᱟᱢ ᱦᱩᱭ ᱠᱟᱱ ᱜᱮᱭᱟ, ᱫᱟᱸᱥᱟᱭ ᱦᱮᱞᱢᱮᱞ ᱦᱚᱸ ᱠᱚᱨᱟᱣ ᱦᱩᱭ ᱠᱟᱱ ᱜᱮᱭᱟ᱾ ᱥᱩᱨ ᱫᱤᱱ ᱞᱟᱦᱟ ᱨᱮᱜᱮ ᱢᱤᱫᱴᱮᱱ ᱯᱨᱳᱜᱨᱟᱢ ᱚᱸᱰᱮ ᱦᱩᱭᱱᱟ, ᱨᱟᱡᱽᱱᱚᱜᱚᱨ ᱨᱮ, ᱨᱟᱡᱽᱱᱚᱜᱚᱨ ᱵᱟᱵᱩᱯᱩᱨ ᱟᱹᱛᱩ ᱨᱮ, 17 ᱛᱟᱹᱨᱤᱠᱷ, ᱱᱤᱭᱟᱹ 17 ᱛᱟᱹᱨᱤᱠᱷ ᱦᱤᱞᱳᱜ ᱦᱩᱭᱱᱟ᱾ ᱚᱸᱰᱮ ᱫᱟᱸᱥᱟᱭ ᱦᱮᱞᱢᱮᱞ ᱦᱩᱭᱱᱟ, ᱫᱟᱸᱥᱟᱭ ᱯᱚᱨᱚᱵᱽ ᱦᱩᱭᱱᱟ᱾ ᱜᱚᱴᱟ ᱮᱞᱟᱠᱟ ᱨᱮᱱ, ᱡᱷᱟᱲᱠᱷᱚᱸᱰ ᱨᱮᱱ ᱦᱚᱸ ᱫᱟᱸᱥᱟᱭ ᱜᱩᱨᱩ ᱠᱚᱠᱚ ᱦᱮᱡ ᱞᱮᱱᱟ, ᱚᱸᱰᱮ ᱵᱤᱨᱵᱷᱩᱢ ᱨᱮᱱ ᱦᱚᱸ ᱫᱟᱸᱥᱟᱭ ᱜᱩᱨᱩ ᱠᱚᱠᱚ ᱦᱮᱡ ᱞᱮᱱᱟ᱾ ᱚᱸᱰᱮ ᱫᱚ ᱡᱷᱟᱲᱠᱷᱚᱸᱰ ᱵᱟᱝᱞᱟ ᱮᱠᱮᱵᱟᱨᱮ ᱵᱚᱰᱟᱨ ᱮᱞᱟᱠᱟ ᱨᱮ ᱦᱩᱭ ᱞᱮᱱᱟ᱾ ᱛᱚ ᱟᱭᱢᱟ ᱩᱛᱟᱹᱨ, ᱯᱨᱟᱭ 50ᱴᱤ ᱜᱟᱱ ᱫᱚᱞ ᱠᱚ ᱦᱮᱡ ᱞᱮᱱᱟ ᱚᱸᱰᱮ ᱫᱟᱸᱥᱟᱭ ᱮᱱᱮᱡ᱾ ᱛᱚ ᱚᱸᱰᱮ ᱵᱮᱥ ᱟᱹᱰᱤ ᱟᱹᱰᱤ ᱡᱳᱨᱫᱟᱨ, ᱢᱟᱱᱮ ᱫᱟᱸᱥᱟᱭ ᱮᱱᱮᱡ ᱥᱟᱶᱛᱮ ᱪᱮᱞᱟ ᱠᱚᱣᱟᱜ, ᱜᱩᱨᱩ ᱠᱚᱣᱟᱜ ᱵᱟᱠᱷᱮᱲ, ᱱᱚᱣᱟ ᱠᱚ ᱟᱹᱰᱤ ᱢᱚᱡᱽ ᱦᱩᱭᱱᱟ᱾ ᱛᱚ ᱱᱚᱣᱟ ᱠᱚ ᱞᱟᱹᱜᱤᱫ ᱦᱚᱸ ᱥᱚᱝᱜᱚᱴᱷᱚᱱᱮ ᱠᱩᱨᱩᱢᱩᱴᱩᱭᱮᱫ ᱠᱟᱱ ᱜᱮᱭᱟ, ᱦᱩᱰᱤᱧ ᱦᱩᱰᱤᱧ ᱢᱟᱪᱷᱟᱛᱮ, ᱦᱚᱭᱛᱳ ᱞᱟᱹᱴᱩ ᱠᱟᱨᱛᱮ ᱵᱟᱭ ᱫᱟᱲᱮᱭᱟᱜ ᱠᱟᱱᱟ᱾ ᱮᱵᱚᱝ ᱤᱧ ᱦᱚᱸ ᱫᱟᱸᱥᱟᱭ ᱤᱫᱤ ᱠᱟᱛᱮ ᱦᱚᱭᱛᱳ ᱟᱭᱢᱟ ᱠᱤᱪᱷᱩ ᱵᱟᱲᱟᱭ ᱨᱮᱱᱟᱜ ᱫᱚᱨᱠᱟᱨ ᱢᱮᱱᱟᱜ ᱛᱤᱧᱟᱹ, ᱤᱧ ᱦᱚᱸ ᱩᱱᱟᱹᱜ ᱫᱚ ᱵᱟᱹᱧ ᱵᱟᱲᱟᱭᱟ᱾ ᱛᱚ ᱜᱩᱨᱩ ᱠᱚᱴᱷᱮᱱ ᱵᱟᱲᱟᱭ ᱦᱩᱭᱩᱜᱼᱟ᱾ ᱱᱚᱣᱟ ᱫᱟᱢᱟᱱ ᱟᱹᱰᱤ ᱟᱹᱰᱤ ᱥᱟᱨᱦᱟᱣ᱾ ᱫᱟᱨᱟᱭ ᱠᱟᱱᱟ 2025 ᱥᱮᱨᱢᱟ᱾ 2025 ᱥᱟᱞ ᱟᱹᱫᱤᱵᱟᱹᱥᱤ ᱥᱟᱱᱛᱟᱲ ᱦᱚᱯᱚᱱ ᱴᱷᱮᱱ ᱫᱚ ᱟᱹᱰᱤ ᱫᱟᱭᱤᱛᱛᱚ ᱟᱱᱟᱜ ᱵᱚᱪᱷᱚᱨ ᱠᱟᱱᱟ᱾ ᱚᱱᱟ ᱥᱮᱨᱢᱟ ᱥᱟᱱᱛᱟᱲᱤ ᱯᱟᱹᱨᱥᱤ ᱞᱟᱹᱜᱤᱫ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱥᱤᱨᱡᱚᱱ ᱚᱞᱪᱤᱠᱤ ᱨᱮᱱᱟᱜ 100 ᱥᱮᱨᱢᱟ ᱞᱮᱵᱮᱫ ᱮᱫᱟᱭ᱾ ᱚᱱᱟ 100 ᱥᱮᱨᱢᱟ ᱨᱮ 100 ᱠᱟᱲᱟ ᱦᱚᱲ ᱴᱷᱮᱱ ᱚᱞᱪᱤᱠᱤ ᱥᱮᱴᱮᱨᱚᱜ ᱞᱟᱹᱜᱤᱫ ᱥᱟᱱᱟᱢ ᱠᱚ ᱡᱟᱛᱮ ᱚᱞᱪᱤᱠᱤ ᱠᱚ ᱥᱮᱬᱟᱭ ᱢᱟ, ᱚᱱᱟ ᱵᱟᱵᱚᱛ ᱚᱞᱪᱤᱠᱤ ᱢᱤᱥᱚᱱ 2025 ᱥᱟᱱᱟᱢ ᱠᱚ ᱚᱞᱪᱤᱠᱤ ᱵᱚᱱ ᱥᱮᱬᱟᱭ ᱢᱟ ᱞᱮᱛᱟᱲ ᱠᱟᱹᱢᱤ ᱦᱚᱨᱟ ᱥᱟᱵ ᱟᱠᱟᱱᱟ᱾ ᱟᱹᱰᱤ ᱟᱭᱢᱟ ᱥᱚᱝᱜᱚᱴᱷᱚᱱ ᱛᱟᱞᱟᱛᱮ ᱚᱱᱟ ᱥᱤᱸᱜᱤᱫ ᱞᱟᱹᱜᱤᱭᱟᱹ ᱯᱟᱲᱟᱣ ᱨᱮ ᱡᱚᱯᱲᱟᱣ ᱢᱮᱱᱟᱜ ᱚᱱᱠᱟᱱ ᱢᱤᱫ ᱜᱟᱫᱮᱞ ᱠᱟᱹᱢᱤᱭᱟᱹ ᱠᱚ ᱥᱟᱶ ᱧᱟᱯᱟᱢ ᱞᱮᱱᱟ ᱠᱤᱱ ᱥᱟᱹᱜᱩᱱ ᱠᱷᱚᱵᱚᱨᱤᱭᱟᱹ ᱩᱯᱮᱱᱫᱨᱚᱱᱟᱛᱷ ᱦᱮᱢᱵᱽᱨᱚᱢ ᱟᱨ ᱫᱤᱞᱤᱯ ᱢᱟᱱᱰᱤ᱾ ᱩᱱᱠᱤᱱ ᱪᱮᱫ ᱠᱚᱠᱤᱱ ᱛᱩᱞᱟᱹᱣ ᱟᱹᱜᱩ ᱟᱠᱟᱫ ᱵᱚᱱᱟ, ᱚᱱᱟ ᱜᱮᱵᱚᱱ ᱧᱮᱞ ᱟᱸᱡᱚᱢ ᱜᱚᱫ ᱞᱮᱜᱮ᱾ ᱛᱮᱦᱮᱧ ᱵᱮᱝᱜᱚᱞ ᱯᱚᱱᱚᱛ ᱵᱟᱸᱠᱩᱲᱟ ᱦᱚᱱᱚᱛ ᱨᱮ ᱫᱟᱸᱥᱟᱭ ᱥᱚᱦᱨᱟᱭ ᱦᱮᱞᱢᱮᱞ ᱥᱟᱹᱜᱩᱱ ᱥᱟᱨᱦᱟᱣ ᱟᱠᱷᱲᱟ ᱨᱮ ᱥᱟᱺᱜᱤᱧ ᱫᱤᱥᱚᱢ ᱠᱷᱚᱱ ᱯᱮᱲᱟ ᱠᱚ ᱦᱮᱡ ᱥᱮᱴᱮᱨ ᱟᱠᱟᱱᱟ᱾ ᱩᱱᱠᱩ ᱠᱚᱣᱟᱜ ᱢᱚᱪᱟ ᱠᱷᱚᱱ ᱢᱤᱫ ᱵᱟᱨ ᱠᱟᱛᱷᱟ ᱵᱚᱱ ᱟᱸᱡᱚᱢ ᱥᱟᱸᱜᱮᱭᱟ᱾ ᱜᱚᱢᱠᱮ, ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱦᱩᱭᱱᱟ ᱫᱟᱹᱠᱷᱤᱱ ᱢᱩᱨᱢᱩ᱾ ᱚᱲᱟᱜ ᱫᱚ? ᱚᱲᱟᱜ ᱫᱚ ᱱᱟᱜ ᱩᱲᱤᱥᱥᱟ ᱯᱚᱱᱚᱛ ᱵᱟᱞᱮᱥᱚᱨ ᱡᱤᱞᱟᱹ ᱵᱟᱹᱞᱤᱭᱟᱹᱯᱟᱲ ᱵᱞᱚᱠ ᱰᱤᱜᱽᱨᱤᱯᱟᱹᱦᱤ ᱟᱹᱛᱩ ᱠᱷᱚᱱ ᱞᱤᱧ ᱦᱮᱡ ᱟᱠᱟᱱᱟ᱾ ᱜᱚᱢᱠᱮ, ᱟᱹᱵᱤᱱᱟᱜ ᱧᱩᱛᱩᱢ ᱫᱚ? ᱡᱚᱦᱟᱨ ᱜᱮ, ᱟᱹᱞᱤᱧᱟᱜ ᱧᱩᱛᱩᱢ ᱫᱚ ᱢᱟᱱ ᱥᱩᱵᱨᱚᱛ ᱠᱩᱢᱟᱨ ᱢᱩᱨᱢᱩ, ᱵᱟᱞᱮᱥᱚᱨ ᱰᱤᱥᱴ ᱵᱚᱥᱛᱟ ᱵᱞᱚᱠ ᱠᱷᱚᱱ ᱞᱤᱧ ᱦᱮᱡ ᱟᱠᱟᱱᱟ᱾ ᱟᱪᱪᱷᱟ, ᱛᱤᱱ ᱦᱚᱲ ᱚᱱᱠᱟ ᱫᱚ ᱦᱮᱡ ᱟᱠᱟᱱᱟ ᱯᱮ? ᱜᱚᱢᱠᱮ, ᱮᱭᱟᱭ ᱦᱚᱲ ᱞᱮ ᱦᱮᱡ ᱟᱠᱟᱱᱟᱞᱮ᱾ ᱟᱪᱪᱷᱟ, ᱩᱱᱟᱹᱜ ᱥᱟᱺᱜᱤᱧ ᱠᱷᱚᱱ ᱱᱚᱰᱮ ᱦᱮᱡ ᱨᱮᱱᱟᱜ ᱟᱯᱮᱭᱟᱜ ᱡᱚᱥ ᱫᱚ ᱪᱮᱫ ᱠᱟᱱᱟ? ᱟᱫᱚ ᱜᱚᱢᱠᱮ, ᱡᱚᱥ ᱫᱚ ᱱᱟᱜ ᱚᱱᱠᱟ ᱫᱚ ᱪᱮᱫ ᱦᱚᱸ ᱵᱟᱝ᱾ ᱟᱫᱚ ᱥᱟᱨ ᱥᱟᱹᱜᱩᱱ ᱱᱟᱜ ᱚᱠᱚᱭ ᱱᱟᱜ ᱩᱪᱷᱟᱹᱱᱮᱫ ᱛᱟᱵᱚᱱᱟ, ᱩᱱᱠᱤᱱ ᱱᱟᱜ ᱟᱵᱚ ᱠᱤᱱ ᱮᱢᱟᱜ ᱵᱚᱱ ᱛᱟᱦᱮᱱᱟ ᱪᱤᱴᱷᱤ ᱥᱟᱠᱟᱢ, ᱚᱱᱟ ᱤᱫᱤ ᱠᱟᱛᱮ ᱟᱵᱚ ᱫᱚᱵᱚᱱ ᱦᱮᱡ ᱟᱠᱟᱱᱟ᱾ ᱟᱪᱪᱷᱟ, ᱱᱚᱣᱟ ᱫᱚ ᱟᱯᱮ ᱠᱟᱹᱢᱤ ᱦᱚᱨᱟᱴᱟᱜ ᱛᱤᱥ ᱠᱷᱚᱱ ᱮᱛᱚᱦᱚᱵ ᱞᱮᱫᱟ ᱯᱮ ᱟᱨ ᱛᱤᱱᱟᱹᱜ ᱫᱤᱱ ᱦᱩᱭᱩᱜ ᱠᱟᱱ ᱛᱟᱯᱮᱭᱟ? ᱜᱚᱢᱠᱮ, ᱟᱞᱮ 2001 ᱥᱟᱞᱮ ᱠᱷᱚᱱ ᱟᱞᱮ, ᱢᱟᱱᱮ, ᱡᱟᱹᱛᱤ ᱥᱟᱶᱛᱟ ᱠᱟᱹᱢᱤ ᱨᱮ ᱪᱷᱩᱴᱟᱹᱣ ᱞᱮ ᱢᱮᱱᱟᱜ ᱞᱮᱭᱟ, ᱚᱞᱪᱤᱠᱤ ᱯᱨᱚᱪᱟᱨ ᱯᱨᱚᱥᱟᱨ ᱨᱮ ᱢᱮᱱᱟᱜ ᱞᱮᱭᱟ ᱟᱨ ᱟᱥᱲᱟ ᱦᱚᱸ ᱵᱮᱨᱮᱫ ᱠᱟᱛᱮ ᱞᱮ ᱪᱟᱹᱞᱩ ᱟᱠᱟᱫᱼᱟ᱾ ᱟᱨ ᱱᱚᱰᱮ ᱦᱚᱸᱜᱼᱚᱭ ᱱᱚᱣᱟ ᱟᱵᱚ ᱵᱮᱝᱜᱚᱞ ᱯᱚᱱᱚᱛ ᱵᱟᱸᱠᱩᱲᱟ ᱡᱮᱞᱟ ᱨᱮ ᱦᱩᱭᱩᱜ ᱠᱟᱱ ᱦᱚᱸᱜᱼᱚᱭ ᱥᱟᱨ ᱥᱟᱹᱜᱩᱱ ᱱᱤᱭᱩᱡᱽ ᱠᱚᱣᱟᱜ ᱢᱤᱫᱴᱟᱝ ᱦᱮᱞᱢᱮᱞ ᱱᱚᱰᱮ ᱥᱮᱴᱮᱨ ᱠᱟᱛᱮᱫ ᱟᱞᱮ ᱟᱹᱰᱤ ᱨᱟᱹᱥᱠᱟᱹ ᱞᱮ ᱟᱹᱭᱠᱟᱹᱣ ᱠᱮᱜᱼᱟ᱾ ᱱᱚᱣᱟ ᱠᱷᱟᱹᱛᱤᱨ ᱞᱮ ᱟᱹᱭᱠᱟᱹᱣ ᱠᱮᱜᱼᱟ, ᱱᱚᱰᱮ ᱢᱤᱫᱴᱟᱝ ᱟᱵᱚ ᱡᱟᱦᱟᱸ ᱛᱤᱱᱟᱹᱜ ᱟᱵᱚᱣᱟᱜ ᱫᱷᱚᱨᱚᱢ ᱢᱟᱞᱚᱴᱚᱜ ᱠᱟᱱᱟ, ᱟᱵᱚᱣᱟᱜ ᱡᱟᱦᱟᱸ ᱛᱤᱱᱟᱹᱜ ᱫᱚᱝ, ᱞᱟᱜᱽᱬᱮ, ᱠᱟᱨᱟᱢ, ᱫᱟᱸᱥᱟᱭ, ᱰᱟᱱᱴᱟ, ᱚᱱᱟ ᱮᱱᱮᱡ ᱥᱮᱨᱮᱧ ᱡᱟᱦᱟᱸ ᱞᱟᱭ ᱞᱟᱠᱪᱟᱨ, ᱫᱷᱚᱨᱚᱢ ᱨᱮᱱᱟᱜ ᱮᱱᱮᱡ ᱥᱮᱨᱮᱧ, ᱡᱟᱦᱳᱠ, ᱚᱱᱟ ᱠᱚ ᱱᱚᱰᱮ ᱥᱟᱨ ᱥᱟᱹᱜᱩᱱ ᱠᱩᱢᱩᱴ ᱯᱟᱦᱴᱟ ᱠᱷᱚᱱ ᱟᱨ ᱱᱤᱭᱩᱡᱽ ᱯᱟᱦᱴᱟ ᱠᱷᱚᱱ ᱡᱚᱛᱚ ᱱᱚᱰᱮ ᱯᱮ ᱥᱚᱫᱚᱨ ᱠᱮᱜᱼᱟ, ᱚᱱᱟ ᱠᱷᱟᱹᱛᱤᱨ ᱟᱹᱰᱤ ᱨᱟᱹᱥᱠᱟᱹ ᱞᱮ ᱟᱹᱭᱠᱟᱹᱣ ᱠᱮᱜᱼᱟ᱾ ᱟᱨ ᱟᱞᱮ ᱫᱚ ᱩᱲᱤᱥᱥᱟ ᱯᱚᱱᱚᱛ ᱵᱟᱞᱮᱥᱚᱨ ᱡᱤᱞᱟᱹ ᱰᱤᱜᱽᱨᱤᱯᱟᱹᱦᱤ ᱟᱹᱛᱩ ᱠᱷᱚᱱ ᱚᱱᱟ ᱡᱚᱥ ᱚᱞᱪᱤᱠᱤ ᱚᱵᱷᱤᱡᱟᱱ, ᱡᱟᱦᱟᱸ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ 1925 ᱨᱮ ᱚᱞᱪᱤᱠᱤ ᱚᱰᱚᱠ ᱞᱮᱫ ᱛᱟᱦᱮᱸᱫ, ᱱᱤᱛᱚᱜ ᱫᱟᱨᱟᱭ ᱠᱟᱱ, ᱢᱟᱱᱮ ᱦᱤᱡᱩᱜ ᱠᱟᱱ 2025 ᱛᱮ ᱱᱟᱦᱟᱜ 100 ᱥᱮᱨᱢᱟ ᱯᱩᱨᱟᱹᱜᱼᱟ᱾ ᱟᱨ 100 ᱥᱮᱨᱢᱟ ᱯᱩᱨᱟᱹᱣ ᱞᱟᱹᱜᱤᱫ ᱫᱚ 4 ᱵᱚᱪᱷᱚᱨ ᱢᱮᱱᱟᱜᱼᱟ᱾ ᱚᱱᱟ ᱞᱟᱹᱜᱤᱫ ᱛᱮ, ᱢᱟᱱᱮ ᱟᱹᱛᱩ ᱟᱹᱛᱩ, ᱚᱲᱟᱜ ᱚᱲᱟᱜ ᱚᱞᱪᱤᱠᱤ ᱥᱮᱴᱮᱨ ᱞᱟᱹᱜᱤᱫ, ᱚᱱᱟ ᱞᱟᱹᱜᱤᱫ ᱟᱞᱮ ᱰᱤᱜᱽᱨᱤᱯᱟᱹᱦᱤ ᱪᱟᱸᱜᱟ ᱥᱮᱢᱞᱮᱫ ᱟᱨ ᱚᱞᱪᱤᱠᱤ ᱟᱥᱲᱟ ᱯᱟᱦᱴᱟ ᱠᱷᱚᱱ ᱠᱩᱨᱩᱢᱩᱴᱩ ᱪᱷᱩᱴᱟᱹᱣ ᱢᱮᱱᱟᱜ ᱞᱮᱭᱟ ᱥᱟᱱᱟᱢ ᱠᱟᱹᱢᱤᱭᱟᱹ ᱠᱚ᱾ ᱟᱨ ᱦᱚᱸ ᱱᱚᱝᱠᱟ ᱟᱨ ᱡᱚᱛᱚ ᱱᱤᱛᱚᱜ ᱟᱹᱛᱩ ᱟᱹᱛᱩ ᱞᱮ ᱫᱟᱬᱟᱱ ᱠᱟᱱᱟ ᱟᱨ ᱪᱷᱩᱴᱟᱹᱣ ᱨᱮ ᱢᱮᱱᱟᱜ ᱞᱮᱭᱟ ᱟᱨ ᱞᱮ ᱛᱟᱦᱮᱸ ᱠᱚᱜᱼᱟ᱾ ᱟᱨ ᱟᱯᱮ ᱥᱟᱨ ᱥᱟᱹᱜᱩᱱ ᱢᱤᱰᱤᱭᱟ ᱵᱟᱞᱟ ᱠᱚᱣᱟᱜ ᱱᱚᱜᱼᱚ ᱱᱚᱝᱠᱟ ᱜᱮᱯᱮ ᱜᱚᱲᱚ ᱟᱞᱮ ᱠᱷᱟᱱ ᱟᱨᱦᱚᱸ ᱟᱹᱰᱤ ᱨᱟᱹᱥᱠᱟᱹ ᱞᱮ ᱵᱩᱡᱷᱟᱹᱣᱟ᱾ ᱟᱨ ᱡᱮ ᱦᱚᱸᱜᱼᱚᱭ ᱟᱯᱮ ᱦᱚᱸᱯᱮ ᱜᱚᱲᱚ ᱟᱞᱮ ᱠᱟᱱᱟ, ᱚᱱᱟ ᱯᱟᱦᱴᱟ ᱠᱷᱚᱱ ᱟᱯᱮ ᱦᱚᱸ ᱟᱹᱰᱤ ᱟᱹᱰᱤ ᱥᱟᱨᱦᱟᱣ᱾ ᱚᱱᱠᱟ ᱜᱮ ᱡᱩᱫᱤ ᱢᱤᱰᱤᱭᱟ ᱵᱟᱞᱟ ᱠᱚ, ᱟᱵᱚᱨᱮᱱ ᱥᱟᱱᱛᱟᱲ ᱱᱤᱭᱩᱡᱽ ᱢᱤᱰᱤᱭᱟ ᱵᱟᱞᱟ ᱠᱚ ᱱᱚᱝᱠᱟ ᱜᱮ ᱥᱟᱱᱟᱢ ᱞᱮᱠᱟᱱᱟᱜ ᱱᱤᱭᱩᱡᱽ ᱠᱚ ᱚᱱᱠᱟ ᱠᱚ ᱩᱪᱷᱟᱹᱱ ᱞᱮᱠᱷᱟᱱ ᱟᱹᱰᱤ ᱨᱟᱹᱥᱠᱟᱹ ᱵᱩᱡᱷᱟᱹᱜᱼᱟ᱾ ᱡᱮ ᱵᱟᱸᱠᱩᱲᱟ ᱡᱮᱞᱟ ᱨᱮ ᱱᱚᱣᱟ ᱯᱨᱳᱜᱨᱟᱢ ᱱᱚᱝᱠᱟ ᱦᱮᱞᱢᱮᱞ ᱦᱩᱭᱩᱜ ᱠᱟᱱᱟ, ᱟᱹᱰᱤ ᱨᱟᱹᱥᱠᱟᱹ ᱞᱮ ᱟᱹᱭᱠᱟᱹᱣ ᱠᱮᱜᱼᱟ᱾ ᱛᱮᱦᱮᱧ ᱱᱚᱜᱼᱚᱭ ᱫᱟᱸᱥᱟᱭ ᱮᱱᱮᱡ ᱤᱧ ᱧᱮᱞ ᱠᱮᱜᱼᱟ ᱱᱚᱛᱮᱱᱟᱜ, ᱟᱨ ᱫᱚᱝ ᱮᱱᱮᱡ ᱠᱚ, ᱞᱟᱜᱽᱲᱮ ᱮᱱᱮᱡ ᱠᱚ, ᱥᱚᱦᱨᱟᱭ ᱮᱱᱮᱡ ᱠᱚ ᱱᱚᱰᱮ ᱦᱚᱸ ᱟᱹᱰᱤ ᱱᱟᱯᱟᱭ ᱢᱚᱡᱽ ᱤᱧ ᱵᱩᱡᱷᱟᱹᱣ ᱠᱮᱜᱼᱟ᱾ ᱚᱱᱟ ᱠᱷᱟᱹᱛᱤᱨ ᱜᱚᱢᱠᱮ ᱟᱹᱰᱤ ᱟᱹᱰᱤ ᱥᱟᱨᱦᱟᱣ᱾ ᱢᱤᱥᱚᱱ ᱵᱟᱠᱷᱨᱟ ᱛᱮ ᱜᱚᱴᱟ ᱫᱤᱥᱚᱢ ᱫᱤᱥᱚᱢ ᱫᱟᱬᱟᱱ ᱠᱟᱱᱟ ᱯᱮ, ᱱᱚᱣᱟ ᱨᱮ ᱟᱯᱮ ᱪᱮᱫ ᱞᱮᱠᱟ ᱨᱮᱥᱯᱚᱱᱥ ᱯᱮ ᱧᱟᱢ ᱮᱫᱟ? ᱱᱚᱝᱠᱟᱱᱟᱜ ᱫᱚ ᱢᱟᱱᱮ ᱟᱹᱛᱩ ᱫᱤᱥᱚᱢ ᱠᱚᱨᱮ ᱫᱚ ᱢᱟᱱᱮ ᱥᱟᱨᱦᱟᱣ ᱜᱮᱞᱮ ᱧᱟᱢᱮᱜᱼᱟ, ᱤᱠᱷᱟᱹᱱ ᱥᱚᱨᱠᱟᱨ ᱯᱟᱦᱴᱟ ᱠᱷᱚᱱ ᱢᱟ ᱱᱟᱦᱟᱜ ᱱᱤᱛ ᱫᱷᱟᱹᱵᱤᱡ ᱜᱚᱲᱚ ᱠᱚ ᱵᱟᱞᱮ ᱧᱟᱢ ᱟᱠᱟᱜᱼᱟ᱾ ᱟᱨ ᱱᱤᱛᱚᱜ ᱱᱚᱣᱟ ᱢᱤᱥᱚᱱ ᱫᱚ ᱱᱟᱦᱟᱜ ᱟᱞᱮ ᱡᱟᱦᱟᱸ ᱛᱤᱱᱟᱹᱜ ᱠᱟᱹᱢᱤᱭᱟᱹ ᱠᱩᱢᱩᱴ ᱠᱚ ᱢᱮᱱᱟᱜ ᱞᱮᱭᱟ, ᱩᱱᱠᱩ ᱠᱟᱹᱢᱤᱭᱟᱹ ᱠᱩᱢᱩᱴ ᱠᱚᱣᱟᱜ ᱜᱚᱲᱚ ᱜᱚᱯᱚᱲᱚ, ᱠᱟᱹᱣᱰᱤ ᱨᱮᱱᱟᱜ ᱜᱚᱲᱚ ᱟᱨ ᱥᱟᱱᱟᱢ ᱞᱮᱠᱟᱱᱟᱜ ᱜᱚᱲᱚ ᱜᱚᱯᱚᱲᱚ ᱠᱟᱛᱮ ᱚᱱᱟᱞᱮ ᱪᱷᱩᱴᱟᱹᱣ ᱟᱠᱟᱱᱟ᱾ ᱟᱨ ᱵᱟᱹᱲᱛᱤ ᱫᱚ ᱱᱟᱦᱟᱜ ᱟᱵᱚᱣᱟᱜ ᱦᱟᱛ ᱠᱷᱚᱱ ᱵᱚᱱ ᱠᱷᱚᱨᱪᱟ ᱠᱟᱛᱮ ᱚᱱᱟ ᱪᱟᱞᱟᱜ ᱠᱟᱱᱟ᱾ ᱟᱨ ᱡᱟᱹᱦᱩ ᱞᱮ ᱪᱷᱩᱴᱟᱹᱣ ᱟᱠᱟᱱᱟ ᱟᱨ ᱦᱚᱲ ᱦᱚᱸᱠᱚ ᱜᱚᱲᱚ ᱟᱞᱮ ᱠᱟᱱ ᱜᱮᱭᱟ᱾ ᱟᱨ ᱚᱱᱠᱟ ᱡᱟᱹᱦᱩ ᱪᱟᱞᱟᱜ ᱠᱟᱱ ᱜᱮᱭᱟ ᱟᱹᱰᱤ ᱱᱟᱯᱟᱭ ᱜᱮ᱾ ᱟᱪᱪᱷᱟ, ᱱᱚᱣᱟ ᱟᱯᱮ ᱠᱤ ᱜᱚᱨᱢᱮᱱᱴ ᱴᱷᱮᱱ, ᱡᱟᱦᱟᱸ ᱥᱚᱨᱠᱟᱨ, ᱩᱲᱤᱥᱥᱟ ᱥᱚᱨᱠᱟᱨ ᱠᱤᱝᱵᱟ ᱵᱷᱟᱨᱚᱛ ᱫᱤᱥᱚᱢ ᱥᱚᱨᱠᱟᱨ ᱴᱷᱮᱱ ᱱᱚᱝᱠᱟᱱᱟᱜ ᱠᱟᱹᱢᱤ ᱦᱚᱨᱟ ᱡᱮ ᱞᱟᱜᱟ ᱤᱫᱤᱭᱮᱫᱟ ᱯᱮ ᱞᱮᱛᱟᱲ ᱜᱮ, ᱱᱚᱝᱠᱟ ᱵᱟᱠᱷᱨᱟ ᱠᱤ ᱟᱯᱮ ᱵᱟᱰᱟᱭ ᱦᱚᱪᱚ ᱞᱮᱫ ᱠᱚᱣᱟ ᱯᱮ ᱡᱟᱦᱟᱸ ᱢᱟᱨᱯᱷᱚᱛ ᱠᱷᱚᱱ? ᱦᱚᱸ ᱜᱚᱢᱠᱮ, ᱱᱚᱝᱠᱟ ᱥᱚᱨᱠᱟᱨ ᱦᱚᱸ ᱟᱹᱰᱤ ᱫᱷᱟᱣ ᱜᱮ ᱱᱚᱝᱠᱟ ᱞᱮ ᱮᱢ ᱟᱠᱟᱫ ᱠᱚᱣᱟ, ᱮᱱᱨᱮᱦᱚᱸ ᱥᱚᱨᱠᱟᱨ ᱫᱚ ᱵᱟᱭ ᱢᱟᱱᱟᱣ ᱵᱟᱛᱟᱣᱮᱜᱼᱟ᱾ ᱚᱱᱟ ᱫᱚ ᱚᱠᱚᱭ ᱥᱚᱨᱠᱟᱨ ᱮᱢᱟᱫᱮ ᱛᱟᱦᱮᱸᱫ ᱟᱯᱮ? ᱟᱵᱚ ᱩᱲᱤᱥᱥᱟ ᱥᱚᱨᱠᱟᱨ᱾ ᱦᱚᱸ, ᱦᱚᱸ᱾ ᱟᱪᱪᱷᱟ, ᱥᱮᱱᱴᱨᱟᱞ ᱜᱚᱵᱷᱢᱮᱱᱴᱟᱜ ᱡᱟᱦᱟᱸ ᱵᱮᱥ ᱠᱤᱪᱷᱩ ᱥᱚᱝᱥᱛᱷᱟ ᱢᱮᱱᱟᱜᱼᱟ ᱜᱚᱵᱷᱢᱮᱱᱴᱟᱜ, ᱡᱮᱢᱚᱱ ᱥᱤᱞ ᱢᱮᱱᱟᱜᱼᱟ, ᱦᱮᱸ, ᱛᱚ ᱚᱱᱠᱟᱱ ᱡᱟᱭᱜᱟ ᱠᱚᱨᱮ ᱠᱤ ᱟᱯᱮ ᱫᱚᱨᱠᱷᱟᱥᱛᱚ ᱠᱤᱝᱵᱟ ᱤᱭᱟᱹ ᱥᱟᱠᱟᱢ ᱠᱚ ᱪᱟᱞ ᱟᱠᱟᱫᱼᱟ ᱯᱮ? ᱥᱮᱱᱴᱨᱟᱞ ᱜᱚᱵᱷᱢᱮᱱᱴ ᱯᱟᱦᱴᱟ ᱠᱷᱚᱱ ᱟᱫᱚ ᱚᱱᱠᱟ ᱱᱟᱦᱟᱜ ᱱᱤᱛᱚᱜ ᱩᱲᱤᱥᱥᱟ ᱜᱚᱵᱷᱢᱮᱱᱴ ᱫᱚᱞᱮ ᱮᱢ ᱟᱠᱟᱣᱫᱮᱭᱟ, ᱟᱨ ᱥᱮᱱᱴᱨᱟᱞ ᱜᱚᱵᱷᱢᱮᱱᱴ ᱫᱚ ᱱᱟᱦᱟᱜ ᱟᱵᱚ ᱟᱥᱮᱠᱟ ᱯᱟᱦᱴᱟ ᱠᱷᱚᱱ ᱮᱢ ᱟᱠᱟᱱᱟ, ᱡᱚᱛᱚ ᱵᱷᱟᱥᱟ ᱤᱫᱤ ᱠᱟᱛᱮ, ᱫᱷᱚᱨᱚᱢ ᱤᱫᱤ ᱠᱟᱛᱮ ᱦᱚᱸ ᱪᱟᱞ ᱟᱠᱟᱱ ᱜᱮᱭᱟ᱾ ᱟᱫᱚ ᱱᱤᱛᱚᱜ ᱦᱚᱸ ᱱᱟᱦᱟᱜ, ᱦᱳᱭ, ᱱᱤᱛᱚᱜ ᱢᱟ ᱫᱷᱚᱨᱚᱢ ᱤᱫᱤ ᱠᱟᱛᱮ ᱱᱟᱦᱟᱜ ᱪᱟᱞᱟᱜ ᱠᱟᱱᱟ, ᱟᱨ ᱱᱤᱛᱚᱜ ᱢᱟ ᱵᱟᱭ ᱦᱩᱭᱩᱜ ᱠᱟᱱ ᱛᱟᱵᱚᱱᱟ, ᱟᱨ ᱛᱤᱥᱚᱜ ᱱᱟᱦᱟᱜ ᱦᱩᱭᱩᱜᱼᱟ, ᱟᱫᱚ ᱱᱤᱛᱚᱜ ᱢᱟ ᱦᱚᱸ ᱨᱟᱪᱟᱜ ᱨᱟᱯᱪᱟᱜ ᱜᱮ ᱛᱟᱦᱮᱱ ᱠᱟᱱᱟ᱾ ᱟᱨ ᱟᱵᱚ ᱩᱲᱤᱥᱥᱟ ᱨᱮ ᱢᱟ ᱢᱤᱫ ᱫᱷᱚᱨᱚᱢ, ᱱᱚᱛᱮ ᱢᱟ ᱢᱤᱫ, ᱱᱚᱣᱟ ᱮᱴᱟᱜ ᱫᱷᱚᱨᱚᱢ᱾ ᱟᱫᱚ ᱤᱧᱟᱹᱜ ᱢᱮᱱ ᱫᱚ ᱡᱟᱦᱟᱸ ᱜᱮ ᱢᱤᱫᱴᱟᱝ ᱫᱷᱚᱨᱚᱢ ᱵᱚᱱ ᱦᱩᱭ ᱦᱚᱪᱚ ᱞᱮᱠᱷᱟᱱ ᱤᱧᱟᱹᱜ ᱫᱚ ᱵᱷᱟᱹᱜᱤ ᱠᱚᱜᱼᱟ ᱦᱟᱛᱠᱚᱢ᱾ ᱟᱪᱪᱷᱟ, ᱟᱯᱮ ᱚᱱᱟ ᱨᱮ ᱡᱟᱦᱟᱸ ᱵᱤᱫᱷᱟᱭᱚᱠ ᱢᱮᱱᱟᱭᱟ, ᱩᱱᱤ ᱵᱤᱫᱷᱟᱭᱚᱠ ᱥᱟᱞᱟᱜ ᱱᱚᱣᱟ ᱵᱟᱠᱷᱨᱟ ᱛᱮ ᱠᱤ ᱟᱯᱮ ᱜᱟᱞᱢᱟᱨᱟᱣ ᱟᱠᱟᱫ ᱯᱮ? ᱟᱨ ᱡᱟᱦᱟᱸ ᱱᱚᱣᱟ ᱚᱞᱪᱤᱠᱤ ᱤᱫᱤ ᱠᱟᱛᱮᱫ ᱡᱟᱦᱟᱸ ᱢᱤᱫᱴᱟᱝ ᱱᱚᱣᱟ ᱵᱤᱫᱷᱟᱭᱚᱠ ᱢᱮᱱᱠᱷᱟᱱ ᱚᱱᱟ ᱤᱫᱤ ᱠᱟᱛᱮᱫ ᱫᱚ ᱟᱞᱮ ᱢᱟ ᱱᱚᱣᱟ ᱚᱞᱪᱤᱠᱤ ᱟᱥᱲᱟ ᱢᱤᱫ ᱫᱷᱟᱣ ᱚᱱᱟ ᱨᱮᱯᱷᱟᱨᱟᱞ ᱚᱱᱠᱟ ᱦᱩᱭᱮᱱᱟ, ᱮᱱᱠᱷᱟᱱ ᱱᱚᱣᱟ ᱢᱟ ᱟᱞᱮᱭᱟᱜ ᱠᱟᱛᱷᱟ ᱢᱟ ᱵᱟᱝ ᱟᱸᱡᱚᱢ ᱠᱟᱛᱮᱫ ᱚᱞ ᱞᱮ ᱮᱢᱟᱫᱮ ᱛᱟᱦᱮᱸᱫ, ᱠᱤᱱᱛᱩ ᱟᱞᱮᱭᱟᱜ ᱠᱟᱛᱷᱟ ᱵᱟᱝ ᱟᱸᱡᱚᱢ ᱠᱟᱛᱮᱫ ᱩᱱᱤ ᱚᱱᱟ ᱟᱞᱮᱭᱟᱜ ᱡᱟᱸᱜᱮ ᱨᱮ ᱛᱤᱸᱜᱩ ᱞᱮᱱ ᱛᱟᱦᱮᱸᱫᱼᱟ᱾ ᱟᱨ ᱩᱰᱤᱥᱟ ᱯᱚᱱᱚᱛ ᱵᱟᱞᱮᱥᱚᱨ ᱡᱤᱞᱟ ᱵᱟᱞᱤᱭᱟᱯᱟᱲ ᱵᱞᱚᱠ ᱰᱤᱜᱽᱨᱤᱯᱟᱦᱤ ᱟᱹᱛᱩ ᱠᱷᱚᱱ ᱞᱮ ᱦᱮᱡ ᱥᱮᱴᱮᱨ ᱟᱠᱟᱱᱟ᱾ ᱟᱪᱪᱷᱟ, ᱱᱚᱜᱼᱚ ᱱᱚᱝᱠᱟ ᱢᱤᱫᱴᱤᱡ ᱠᱟᱹᱢᱤ ᱦᱚᱨᱟ ᱨᱮ ᱟᱹᱵᱤᱱ ᱥᱮᱞᱮᱫ ᱠᱟᱛᱮᱫ ᱪᱮᱫ ᱞᱮᱠᱟ ᱵᱤᱱ ᱟᱹᱭᱠᱟᱹᱣ ᱮᱫᱟ? ᱟᱫᱚ ᱱᱚᱣᱟ ᱠᱟᱹᱢᱤ ᱨᱮᱫᱚ ᱟᱹᱰᱤ ᱨᱟᱹᱥᱠᱟᱹ ᱞᱤᱧ ᱟᱹᱭᱠᱟᱹᱣᱟ, ᱪᱮᱫᱟᱜ ᱥᱮ ᱱᱤᱛ ᱫᱷᱟᱹᱵᱤᱡ ᱛᱮ ᱟᱵᱚ ᱩᱱᱟᱹᱜ ᱮᱴᱟᱜ ᱡᱟᱹᱛ ᱠᱚ ᱞᱮᱠᱟ ᱵᱟᱵᱚ ᱞᱟᱦᱟ ᱟᱠᱟᱱᱟ᱾ ᱚᱱᱟ ᱠᱷᱟᱹᱛᱤᱨ ᱛᱮ ᱡᱷᱚᱛᱚ ᱦᱚᱲ, ᱟᱵᱚ ᱠᱩᱲᱤ ᱠᱚᱲᱟ ᱡᱷᱚᱛᱚ ᱦᱚᱲ ᱪᱷᱩᱴᱟᱹᱣ ᱞᱟᱹᱠᱛᱤ ᱠᱟᱱᱟ᱾ ᱟᱫᱚ ᱚᱱᱟ ᱠᱷᱟᱹᱛᱤᱨ ᱛᱮ ᱟᱹᱞᱤᱧ ᱦᱚᱸ ᱞᱤᱧ ᱪᱷᱩᱴᱟᱹᱣ ᱠᱟᱱᱟ᱾ ᱟᱨ ᱟᱵᱚᱣᱟᱜ ᱡᱟᱹᱛᱤ ᱥᱟᱶᱛᱟ ᱩᱛᱱᱟᱹᱣ ᱞᱟᱹᱜᱤᱫ ᱠᱷᱟᱱ ᱟᱵᱚ ᱵᱚᱱ ᱡᱩᱢᱤᱫᱚᱜᱼᱟ᱾ ᱡᱩᱢᱤᱫ ᱫᱟᱲᱮ ᱜᱮ ᱢᱟᱨᱟᱝ ᱫᱟᱲᱮ᱾ ᱟᱨ ᱥᱚᱯᱚᱦᱚᱫ ᱜᱮ ᱥᱟᱶᱛᱟ ᱫᱚᱭ ᱫᱩᱜ ᱫᱚᱦᱚᱭᱟ᱾ ᱚᱱᱟ ᱠᱷᱟᱹᱛᱤᱨ ᱛᱮ ᱟᱫᱚ ᱱᱚᱜᱼᱚ ᱱᱚᱝᱠᱟ ᱞᱮ ᱪᱷᱩᱴᱟᱹᱣ ᱟᱠᱟᱱᱟ ᱟᱞᱮ ᱫᱚ᱾ ᱴᱷᱤᱠ ᱜᱮᱭᱟ, ᱡᱚᱦᱟᱨ᱾ ᱵᱟᱸᱠᱩᱲᱟ ᱡᱮᱞᱟ ᱨᱮᱱᱟᱜ ᱵᱤᱥᱱᱩᱯᱩᱨ ᱥᱩᱨ ᱵᱟᱸᱠᱟᱫᱚᱦᱚ ᱜᱨᱟᱢ ᱯᱚᱧᱪᱟᱭᱮᱛ ᱨᱮᱱᱟᱜ ᱦᱟᱛᱤᱭᱟᱜᱟᱲᱟ ᱟᱛᱩ ᱨᱮ ᱢᱤᱫᱴᱮᱱ ᱦᱳᱲᱳ ᱠᱷᱮᱛ ᱨᱮ ᱦᱳᱲᱳ ᱤᱨ ᱚᱠᱛᱚ ᱠᱚ ᱧᱟᱢ ᱠᱮᱫᱮᱭᱟ ᱢᱤᱫ ᱢᱟᱨᱟᱝ ᱢᱚᱭᱮᱞ ᱵᱤᱧ ᱥᱮ ᱰᱷᱤᱝᱠᱤ ᱵᱤᱧ᱾ ᱠᱷᱚᱵᱚᱨ ᱧᱟᱢ ᱛᱚᱨᱟ ᱥᱮᱴᱮᱨ ᱮᱱᱟ ᱠᱚ ᱟᱹᱰᱤ ᱥᱟᱸᱜᱮ ᱧᱮᱧᱮᱞᱤᱭᱟᱹ ᱠᱚ᱾ ᱚᱱᱟ ᱡᱟᱭᱜᱟ ᱨᱮ ᱵᱚᱱ ᱠᱚᱢᱤᱴᱤ ᱨᱮᱱ ᱵᱟᱨ ᱦᱚᱲ ᱥᱚᱫᱚᱥᱥᱚ ᱦᱚᱸᱠᱤᱱ ᱥᱮᱴᱮᱨ ᱛᱚᱨᱟ ᱞᱮᱱᱟ᱾ ᱧᱮᱞ ᱦᱩᱭ ᱮᱱᱟ ᱟᱨ ᱠᱳᱱᱳ ᱨᱚᱠᱚᱢ ᱵᱷᱟᱵᱽ ᱛᱮᱠᱚ ᱥᱟᱵ ᱠᱮᱫᱮ ᱛᱮ ᱵᱟᱸᱠᱟᱫᱚᱦᱚ ᱯᱷᱚᱨᱮᱥᱴ ᱚᱯᱷᱤᱥ ᱨᱮᱠᱚ ᱤᱫᱤ ᱠᱮᱫᱮᱭᱟ᱾ ᱟᱹᱰᱤ ᱫᱤᱱ ᱚᱱᱟ ᱴᱚᱴᱷᱟ ᱨᱮ ᱱᱚᱝᱠᱟᱱ ᱵᱤᱧ ᱵᱟᱠᱚ ᱧᱮᱞ ᱟᱠᱟᱱᱟ᱾ ᱪᱮᱠᱟ ᱞᱮᱠᱟᱨᱮ ᱚᱱᱟ ᱴᱚᱴᱷᱟ ᱨᱮ ᱱᱚᱝᱠᱟᱱ ᱵᱤᱧ ᱥᱮᱴᱮᱨ ᱟᱠᱟᱱᱟᱭ, ᱚᱱᱟ ᱤᱫᱤ ᱠᱟᱛᱮ ᱟᱹᱰᱤ ᱦᱚᱲ ᱟᱭᱢᱟ ᱞᱮᱠᱟ ᱠᱚ ᱨᱚᱲ ᱮᱫᱟ᱾ ᱵᱟᱸᱠᱩᱲᱟ ᱡᱮᱞᱟ ᱨᱮᱱᱟᱜ ᱵᱤᱥᱱᱩᱯᱩᱨ ᱥᱩᱨ ᱦᱟᱛᱤᱭᱟᱜᱟᱲᱟ ᱟᱛᱩ ᱠᱷᱚᱱ ᱥᱟᱹᱜᱩᱱ ᱠᱷᱚᱵᱚᱨᱤᱭᱟᱹ ᱪᱚᱱᱫᱚᱱ ᱢᱩᱨᱢᱩ᱾ ᱥᱟᱵ ᱯᱮᱭᱟ ᱢᱟ, ᱵᱚᱛᱚᱨ ᱛᱮᱜᱮ᱾ ᱪᱮᱫ ᱠᱚ ᱢᱟᱸᱰᱟᱭᱮᱫᱟ? ᱠᱩᱲᱤ ᱠᱩᱲᱤ ᱯᱷᱳᱴᱳᱭ ᱢᱮᱭᱟ᱾ ᱦᱳᱲᱳ ᱟᱞᱚᱯᱮ ᱢᱟᱸᱰᱟᱭᱟ, ᱳᱭ, ᱦᱳᱲᱳ ᱟᱞᱚᱯᱮ ᱢᱟᱸᱰᱟᱭᱟ, ᱵᱟᱭ ᱜᱮ, ᱳᱭ᱾ ᱦᱟᱞᱮ ᱦᱟᱞᱮ ᱜᱮ ᱥᱟᱱᱛᱟᱲ ᱟᱛᱳ ᱴᱚᱞᱟ ᱯᱟᱲᱟ ᱠᱚᱨᱮ ᱫᱟᱸᱥᱟᱭ ᱮᱱᱮᱡ ᱛᱮ ᱟᱸᱫᱳᱲ ᱞᱮᱱᱟ᱾ ᱢᱮᱱᱠᱷᱟᱱ ᱡᱚᱛᱚ ᱴᱚᱴᱷᱟ ᱫᱚ ᱵᱟᱝᱟ, ᱟᱭᱢᱟ ᱟᱹᱰᱤ ᱴᱚᱴᱷᱟ ᱜᱮ ᱵᱟᱝ ᱦᱩᱭ ᱠᱟᱱᱟ ᱟᱨ ᱥᱟᱸᱜᱮ ᱴᱚᱴᱷᱟ, ᱟᱭᱢᱟ ᱴᱚᱴᱷᱟ ᱨᱮᱜᱮ ᱫᱟᱸᱥᱟᱭ ᱨᱮᱱᱟᱜ ᱵᱷᱩᱣᱟᱹᱝ ᱠᱚᱨᱛᱟᱞ ᱨᱟᱣᱟᱣ ᱠᱟᱱᱟ᱾ ᱚᱱᱟ ᱫᱟᱸᱥᱟᱭ ᱯᱟᱨᱚᱢᱮᱱ ᱥᱟᱶ ᱥᱟᱶ ᱛᱮᱜᱮ ᱟᱨᱦᱚᱸ ᱵᱟᱸᱠᱩᱲᱟ ᱡᱮᱞᱟ ᱨᱮᱱᱟᱜ ᱤᱸᱫᱽᱯᱩᱨ ᱵᱞᱚᱠ ᱨᱮ ᱧᱮᱞ ᱮᱱᱟ ᱟᱨ ᱢᱤᱫᱴᱟᱝ ᱜᱷᱚᱴᱚᱱᱟ᱾ ᱵᱟᱸᱠᱩᱲᱟ ᱠᱷᱚᱱ ᱠᱷᱟᱛᱲᱟ ᱨᱳᱰ, ᱚᱱᱟ ᱢᱤᱫᱴᱟᱝ ᱤᱸᱫᱽᱯᱩᱨ ᱵᱞᱚᱠ ᱨᱮᱱᱟᱜ ᱵᱚᱲᱦᱟᱢᱩᱲᱤ ᱡᱟᱭᱜᱟ ᱨᱮ, ᱢᱤᱫᱴᱟᱝ ᱡᱟᱭᱜᱟ ᱨᱮ ᱚᱸᱰᱮ ᱧᱮᱞ ᱮᱱᱟ ᱥᱟᱱᱛᱟᱲ ᱢᱟᱹᱭ ᱛᱟᱠᱚ, ᱫᱟᱹᱭ ᱛᱟᱠᱚ, ᱜᱚᱜᱚ ᱛᱟᱠᱚ ᱰᱟᱦᱟᱨ ᱨᱮᱠᱚ ᱮᱱᱮᱡ ᱠᱟᱱᱟ, ᱯᱤᱪ ᱥᱚᱲᱚᱠ ᱨᱮᱠᱚ ᱮᱱᱮᱡ ᱠᱟᱱᱟ ᱠᱚ, ᱛᱷᱟᱹᱨᱤ ᱵᱟᱹᱴᱤ ᱟᱛᱮ ᱠᱚ ᱮᱱᱮᱡ ᱠᱟᱱᱟ ᱠᱚ, ᱥᱮ ᱥᱟᱲᱯᱟ ᱠᱚ ᱮᱱᱮᱡ ᱠᱟᱱᱟ᱾ ᱟᱨ ᱩᱱᱠᱩ ᱫᱚ ᱚᱱᱟ ᱜᱟᱹᱰᱤ ᱰᱟᱦᱟᱨ ᱛᱮ, ᱚᱱᱟ ᱥᱚᱲᱚᱠ ᱛᱮ ᱡᱟᱦᱟᱸ ᱠᱚ ᱢᱤᱫ ᱵᱟᱨ ᱜᱟᱹᱰᱤ ᱠᱚ ᱦᱤᱡᱩᱜ ᱪᱟᱞᱟᱜ ᱠᱟᱱᱟ, ᱢᱚᱴᱚᱨ ᱥᱟᱭᱠᱮᱞ ᱠᱚ, ᱴᱳᱴᱳ ᱠᱚ, ᱴᱨᱟᱠ ᱠᱚ, ᱢᱤᱱᱤ ᱴᱨᱟᱠ ᱠᱚ, ᱵᱟᱥ ᱠᱚ, ᱥᱴᱮᱴ ᱵᱟᱥ ᱠᱚ, ᱯᱟᱵᱽᱞᱤᱠ ᱵᱟᱥ ᱠᱚ, ᱱᱚᱝᱠᱟ ᱩᱱᱠᱩ ᱚᱱᱟ ᱜᱟᱹᱰᱤ ᱠᱚ ᱛᱤᱸᱜᱩᱭ ᱫᱟᱠᱚ ᱟᱨ ᱚᱱᱟ ᱥᱟᱢᱟᱝ ᱨᱮᱠᱚ ᱮᱱᱮᱡ ᱠᱟᱱᱟ ᱠᱚ ᱟᱨ ᱢᱤᱫ ᱵᱟᱨ ᱯᱚᱭᱥᱟ ᱠᱚ ᱠᱷᱚᱭ ᱫᱟ ᱥᱮ ᱩᱱᱠᱩ ᱴᱷᱮᱱ ᱠᱚ ᱟᱛᱟᱝ ᱫᱟᱠᱚ᱾ ᱟᱨ ᱵᱟᱰᱟᱭ ᱠᱟᱱᱟ ᱩᱱᱠᱩ ᱴᱷᱮᱱ ᱠᱷᱚᱱ ᱡᱮ ᱱᱚᱣᱟ ᱫᱚ ᱩᱱᱠᱩ ᱫᱚ ᱞᱚᱠᱠᱷᱤ ᱯᱩᱡᱟᱹ ᱧᱩᱛᱩᱢ ᱛᱮᱠᱚ ᱠᱚᱭ ᱠᱟᱱᱟ ᱠᱚ, ᱞᱚᱠᱠᱷᱤ ᱯᱩᱡᱟᱹ ᱧᱩᱛᱩᱢ ᱛᱮᱠᱚ ᱠᱚᱭ ᱠᱟᱱᱟ᱾ ᱱᱚᱝᱠᱟ ᱜᱮ ᱟᱨᱦᱚᱸ ᱵᱟᱰᱟᱭ ᱠᱟᱱᱟ ᱩᱱᱠᱩ ᱫᱚ ᱡᱟᱣ ᱥᱮᱨᱢᱟ ᱜᱮ ᱩᱱᱠᱩ ᱫᱚ ᱮᱱ ᱞᱚᱠᱠᱷᱤ ᱯᱩᱡᱟᱹ ᱦᱤᱞᱳᱜ ᱫᱚ ᱥᱟᱹᱛ ᱥᱟᱯᱲᱟᱣ ᱠᱟᱛᱮᱫ, ᱥᱟᱡᱟᱣ ᱥᱟᱯᱲᱟᱣ ᱠᱟᱛᱮᱫ ᱚᱱᱟ ᱰᱟᱦᱟᱨ ᱨᱮᱠᱚ ᱮᱱᱮᱡᱼᱟ, ᱥᱚᱲᱚᱠ ᱨᱮᱠᱚ ᱮᱱᱮᱡᱼᱟ ᱟᱨ ᱚᱱᱠᱟ ᱜᱮ ᱯᱚᱭᱥᱟ ᱠᱚ ᱠᱚᱭ ᱡᱚᱝ ᱟᱠᱚ᱾ ᱱᱚᱣᱟ ᱧᱮᱞ ᱠᱟᱛᱮ ᱟᱭᱢᱟ ᱦᱚᱲ ᱠᱚ ᱦᱟᱦᱟᱲᱟᱜ ᱠᱟᱱᱟ, ᱟᱫᱚᱢ ᱦᱚᱲ ᱫᱚᱠᱚ ᱠᱚᱭᱚᱜ ᱛᱷᱤᱨ ᱟᱠᱟᱱᱟ ᱠᱚ᱾ ᱵᱟᱞᱮ ᱧᱮᱞ ᱟᱠᱟᱫ ᱠᱚᱣᱟ ᱱᱚᱝᱠᱟ ᱫᱚ᱾ ᱪᱷᱟᱹᱛᱤᱠ ᱠᱚᱠᱚ ᱫᱚᱠᱷᱚᱞ ᱞᱮᱫᱟ ᱫᱤᱥᱚᱢ ᱡᱟᱦᱮᱨ ᱛᱷᱟᱱ ᱫᱚᱨᱵᱟᱨ ᱰᱟᱹᱦᱤ᱾ ᱚᱱᱟᱛᱮ ᱛᱤᱦᱤᱧ 21/10/2021 ᱢᱟᱹᱦᱤᱛ ᱥᱮᱛᱟᱜ 8 ᱵᱟᱡᱟ ᱠᱷᱚᱱ ᱡᱟᱨᱣᱟ ᱦᱩᱭ ᱞᱮᱱᱟ ᱯᱷᱩᱞᱠᱩᱥᱢᱟ ᱫᱤᱥᱚᱢ ᱡᱟᱦᱮᱨ ᱛᱷᱟᱱ ᱫᱚᱨᱵᱟᱨ ᱰᱟᱹᱦᱤ ᱨᱮ᱾ ᱦᱤᱡᱩᱜ ᱠᱟᱱᱟ ᱠᱚ ᱨᱟᱭᱯᱩᱨ ᱢᱩᱞᱩᱠ, ᱠᱷᱟᱛᱲᱟ ᱢᱩᱞᱩᱠ, ᱥᱟᱨᱮᱝᱜᱟ ᱢᱩᱞᱩᱠ ᱥᱟᱶᱛᱮ ᱠᱷᱟᱛᱲᱟ ᱛᱚᱞᱞᱟᱴ ᱨᱮᱱᱟᱜ ᱟᱭᱢᱟ ᱢᱩᱞᱩᱠ ᱠᱷᱚᱱ᱾ BJMPM ᱨᱮᱱ ᱛᱚᱞᱞᱟᱴ ᱯᱟᱨᱜᱟᱱᱟ ᱵᱟᱵᱟ, ᱢᱩᱞᱩᱠ ᱯᱟᱨᱜᱟᱱᱟ ᱵᱟᱵᱟ, ᱯᱤᱲ ᱯᱟᱨᱜᱟᱱᱟ ᱵᱟᱵᱟ, ᱢᱟᱹᱡᱷᱤ ᱵᱟᱵᱟ ᱥᱟᱯᱟᱵ ᱛᱤᱠ ᱥᱟᱶᱛᱮ ᱡᱩᱣᱟᱹᱱ ᱢᱚᱦᱚᱞ ᱨᱮᱱ ᱥᱟᱸᱜᱮ ᱡᱩᱣᱟᱹᱱ ᱠᱚᱲᱟ ᱠᱚ᱾ ᱫᱤᱥᱚᱢ ᱡᱟᱦᱮᱨ ᱛᱷᱟᱱ ᱵᱚᱸᱜᱟ ᱵᱩᱨᱩ ᱠᱩᱢᱩᱴ ᱨᱮᱱ ᱥᱩᱛᱨᱮᱛ ᱢᱟᱱᱚᱛᱟᱱ ᱪᱚᱨᱚᱢ ᱦᱮᱢᱵᱨᱚᱢ ᱫᱚᱠᱷᱚᱞ ᱤᱫᱤ ᱠᱟᱛᱮ ᱠᱩᱠᱞᱤ ᱨᱮᱱᱟᱜ ᱛᱮᱞᱟ ᱛᱮ ᱞᱟᱹᱭ ᱠᱮᱫᱟᱭ, ᱦᱚᱞᱟ 20/10/2021 ᱢᱟᱹᱦᱤᱛ ᱯᱷᱩᱞᱠᱩᱥᱢᱟᱹ ᱨᱮᱱ ᱪᱷᱟᱹᱛᱤᱠ ᱠᱚ ᱡᱟᱦᱮᱨ ᱛᱷᱟᱱ ᱥᱤᱢᱟᱹ ᱨᱮᱱᱟᱜ ᱢᱤᱫ ᱫᱷᱟᱨᱮ ᱢᱚᱱᱫᱤᱨ ᱵᱮᱱᱟᱣ ᱞᱟᱹᱜᱤᱫ ᱵᱟᱹᱞᱤ ᱠᱚ ᱟᱬᱜᱚ ᱟᱠᱟᱫᱟ, ᱵᱷᱤᱛ ᱦᱚᱸᱠᱚ ᱛᱟᱲᱟᱣ ᱯᱩᱨᱟᱹᱣ ᱟᱠᱟᱫᱟ᱾ ᱱᱚᱣᱟ ᱠᱷᱚᱵᱚᱨ ᱥᱟᱱᱟᱢ ᱢᱩᱞᱩᱠ ᱠᱚᱨᱮ ᱦᱳᱣᱟᱴᱥᱮᱯ ᱛᱟᱞᱟᱛᱮ ᱯᱟᱥᱱᱟᱣ ᱦᱩᱭ ᱞᱮᱱᱟ᱾ ᱚᱱᱟᱛᱮ 21 ᱚᱠᱴᱳᱵᱚᱨ 2021 ᱢᱟᱹᱦᱤᱛ BJMPM ᱨᱮᱱ ᱯᱟᱨᱜᱟᱱᱟ ᱵᱟᱵᱟ, ᱢᱟᱹᱡᱷᱤ ᱵᱟᱵᱟ, ᱡᱩᱣᱟᱹᱱ ᱠᱚᱲᱟ ᱠᱚ, ᱨᱟᱭᱯᱩᱨ ᱢᱩᱞᱩᱠ ᱨᱮᱱ ᱟᱹᱫᱤᱵᱟᱹᱥᱤ ᱵᱤᱠᱟᱥ ᱯᱚᱨᱤᱥᱚᱫᱽ ᱨᱮᱱ ᱠᱟᱹᱢᱤᱭᱟᱹ ᱠᱚ, ᱜᱟᱛᱮ ᱜᱟᱶᱛᱟ ᱠᱚ ᱟᱛᱮ ᱠᱤᱨᱤᱭᱟᱹ ᱠᱚ ᱦᱟᱛᱟᱣ ᱟᱠᱟᱫᱟ, ᱡᱩᱢᱤᱫ ᱫᱟᱲᱮ ᱛᱟᱞᱟᱛᱮ ᱠᱳᱱᱳ ᱢᱚᱛᱮ ᱪᱷᱟᱹᱛᱤᱠ ᱠᱚᱫᱚ ᱵᱚᱞᱚ ᱦᱚᱪᱚ ᱵᱟᱝ ᱜᱟᱱᱚᱜᱼᱟ᱾ ᱪᱷᱟᱹᱛᱤᱠ ᱠᱚᱣᱟᱜ ᱮᱛᱚᱦᱚᱵ ᱟᱠᱟᱱ ᱫᱚᱠᱷᱚᱞ ᱠᱟᱹᱢᱤ ᱦᱚᱨᱟ ᱠᱷᱚᱱ ᱫᱤᱥᱚᱢ ᱡᱟᱦᱮᱨ ᱛᱷᱟᱱ ᱫᱚᱨᱵᱟᱨ ᱰᱟᱹᱦᱤ ᱨᱮ ᱨᱩᱠᱷᱤᱭᱟᱹ ᱞᱟᱹᱜᱤᱫ ᱚᱠᱟ ᱞᱮᱠᱟᱱ ᱩᱭᱦᱟᱹᱨ ᱵᱷᱟᱵᱽᱱᱟ ᱥᱮ ᱠᱟᱹᱢᱤ ᱦᱚᱨᱟ ᱥᱟᱵᱚᱜ ᱠᱟᱱᱟ? ᱠᱩᱠᱞᱤ ᱨᱮᱱᱟᱜ ᱛᱮᱞᱟᱛᱮ ᱠᱷᱟᱛᱲᱟ ᱛᱚᱞᱞᱟᱴ ᱯᱟᱨᱜᱟᱱᱟ ᱵᱟᱵᱟ ᱢᱟᱱᱚᱛᱟᱱ ᱵᱟᱵᱩᱨᱟᱢ ᱠᱤᱥᱠᱩᱭ ᱞᱟᱹᱭ ᱠᱮᱫᱟᱭ, ᱪᱷᱟᱹᱛᱤᱠ ᱠᱚᱣᱟᱜ ᱫᱚᱠᱷᱚᱞ ᱠᱷᱚᱱ ᱫᱤᱥᱚᱢ ᱡᱟᱦᱮᱨ ᱛᱷᱟᱱ ᱫᱚᱨᱵᱟᱨ ᱰᱟᱹᱦᱤ ᱨᱩᱠᱷᱤᱭᱟᱹ ᱞᱟᱹᱜᱤᱫ ᱯᱳᱭᱞᱳ ᱠᱟᱹᱢᱤ ᱫᱚ ᱛᱮᱦᱮᱧ ᱜᱮ ᱥᱟᱵᱚᱜ ᱠᱟᱱᱟ᱾ ᱯᱷᱩᱞᱠᱩᱥᱢᱟ ᱯᱚᱧᱪᱟᱭᱮᱛ ᱯᱨᱚᱫᱷᱟᱱ, ᱨᱮᱧᱡᱽ ᱚᱯᱷᱤᱥᱟᱨ, ᱵᱟᱨᱤᱠᱩᱞ ᱛᱷᱟᱱᱟ, ᱨᱟᱭᱯᱩᱨ BDO, ᱠᱷᱟᱛᱲᱟ SDO, SDPO ᱴᱷᱮᱱ ᱫᱚᱠᱷᱚᱞ ᱨᱮᱱᱟᱜ ᱠᱟᱛᱷᱟ ᱵᱟᱲᱟᱭ ᱦᱚᱪᱚ᱾ ᱫᱚᱥᱟᱨ ᱠᱟᱹᱢᱤ ᱦᱚᱨᱟ ᱫᱚ ᱥᱟᱱᱟᱢ ᱠᱚᱣᱟᱜ ᱜᱚᱲᱚ ᱥᱚᱯᱚᱦᱚᱫ ᱛᱮ ᱯᱤᱞᱟᱨ ᱟᱛᱮ ᱡᱟᱦᱮᱨ ᱛᱷᱟᱱ ᱥᱤᱢᱟᱹ ᱛᱚᱞ᱾ ᱛᱮᱥᱟᱨ ᱫᱚ ᱵᱤᱨ ᱦᱟᱥᱟ ᱫᱤᱥᱚᱢ ᱡᱟᱦᱮᱨ ᱛᱷᱟᱱ ᱫᱚᱨᱵᱟᱨ ᱰᱟᱹᱦᱤ ᱧᱩᱛᱩᱢ ᱛᱮ ᱨᱮᱠᱚᱨᱰ ᱦᱚᱪᱚ ᱨᱮᱱᱟᱜ ᱠᱟᱹᱢᱤ ᱦᱚᱨᱟ ᱪᱟᱪᱚ ᱤᱫᱤ᱾ ᱫᱤᱥᱚᱢ ᱡᱟᱦᱮᱨ ᱛᱷᱟᱱ ᱫᱚᱨᱵᱟᱨ ᱰᱟᱹᱦᱤ ᱨᱮ ᱫᱚᱢᱮᱞ ᱫᱚᱢᱮᱞ ᱥᱟᱱᱛᱟᱲ ᱠᱚ ᱡᱟᱨᱣᱟᱜ ᱠᱟᱱᱟ᱾ ᱱᱚᱣᱟ ᱠᱷᱚᱵᱚᱨ ᱟᱸᱡᱚᱢ ᱠᱟᱛᱮ ᱠᱷᱟᱛᱲᱟ SDPO ᱢᱟᱱᱚᱛᱟᱱ ᱠᱟᱥᱤᱱᱟᱛᱷ ᱢᱤᱥᱛᱨᱤ ᱯᱨᱚᱛᱤᱱᱤᱫᱷᱤ ᱠᱚ ᱥᱟᱞᱟᱜ ᱨᱚᱯᱚᱲ ᱠᱟᱛᱮ ᱠᱟᱛᱷᱟᱭ ᱮᱢ ᱟᱠᱟᱫᱟ, ᱪᱷᱟᱹᱛᱤᱠ ᱠᱚᱣᱟᱜ ᱮᱛᱚᱦᱚᱵ ᱠᱟᱹᱢᱤ ᱵᱚᱱᱫᱚ ᱛᱟᱦᱮᱱᱟ ᱢᱮᱱᱛᱮ᱾ ᱵᱟᱸᱠᱩᱲᱟ ᱡᱮᱞᱟ ᱯᱷᱩᱞᱠᱩᱥᱢᱟ ᱠᱷᱚᱱ ᱥᱟᱹᱜᱩᱱ ᱠᱷᱚᱵᱚᱨᱤᱭᱟᱹ ᱵᱤᱢᱚᱞ ᱪᱚᱸᱫᱽᱨᱚ ᱥᱚᱨᱮᱱ᱾ ᱛᱮᱦᱮᱧ 21/10/2021 ᱵᱟᱸᱠᱩᱲᱟ ᱡᱮᱞᱟ ᱨᱮᱱᱟᱜ ᱨᱟᱭᱯᱩᱨ ᱢᱩᱞᱩᱠ ᱯᱷᱩᱞᱠᱩᱥᱢᱟᱹ ᱫᱤᱥᱚᱢ ᱡᱟᱦᱮᱨ ᱜᱟᱲ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱭᱢᱟ ᱠᱟᱹᱢᱤ ᱠᱚ ᱱᱚᱰᱮ ᱠᱚ ᱡᱟᱣᱨᱟ ᱟᱠᱟᱱᱟ᱾ ᱚᱱᱟᱜᱮ ᱪᱮᱫ ᱠᱷᱟᱹᱛᱤᱨ ᱱᱚᱣᱟ ᱫᱤᱥᱚᱢ ᱡᱟᱦᱮᱨ ᱜᱟᱲ ᱨᱮᱠᱚ ᱡᱟᱣᱨᱟ ᱟᱠᱟᱱᱟ, ᱚᱱᱟ ᱨᱮᱭᱟᱜ ᱛᱮᱛᱮᱫ ᱥᱮ ᱠᱟᱨᱚᱱ ᱜᱮᱵᱚᱱ ᱵᱟᱲᱟᱭᱟ᱾ ᱚᱱᱟ ᱫᱚᱵᱚᱱ ᱵᱟᱲᱟᱭᱟ ᱱᱩᱭ ᱴᱷᱮᱱ, ᱱᱚᱣᱟ ᱫᱤᱥᱚᱢ ᱡᱟᱦᱮᱨ ᱜᱟᱲ ᱨᱮᱱ ᱯᱩᱡᱟᱹ ᱠᱩᱢᱩᱴ ᱨᱮᱱ ᱥᱩᱛᱨᱮᱛ ᱜᱚᱢᱠᱮ ᱴᱷᱮᱱ, ᱢᱟᱱᱚᱛᱟᱱ ᱪᱚᱨᱚᱱ ᱦᱮᱢᱵᱨᱚᱢ ᱜᱚᱢᱠᱮ ᱴᱷᱮᱱ᱾ ᱡᱚᱦᱟᱨ ᱜᱮ᱾ ᱱᱚᱣᱟ ᱫᱤᱥᱚᱢ ᱡᱟᱦᱮᱨ ᱜᱟᱲ ᱫᱚᱨᱵᱟᱨ ᱰᱟᱹᱦᱤ ᱯᱟᱦᱴᱟ ᱠᱷᱚᱱᱟᱜ ᱡᱟᱦᱟᱸ ᱠᱚᱜᱮ ᱵᱚᱱ ᱧᱮᱧᱮᱞ ᱠᱟᱱ, ᱤᱧ ᱱᱚᱣᱟ ᱫᱤᱥᱚᱢ ᱡᱟᱦᱮᱨ ᱫᱚᱨᱵᱟᱨ ᱰᱟᱹᱦᱤ ᱯᱩᱡᱟᱹ ᱠᱩᱢᱩᱴ ᱨᱤᱱᱤᱡ, ᱵᱚᱸᱜᱟ ᱠᱩᱢᱩᱴ ᱨᱤᱱᱤᱡ ᱥᱩᱛᱨᱮᱛ ᱜᱚᱢᱠᱮ ᱪᱚᱨᱚᱱ ᱦᱮᱢᱵᱨᱚᱢ᱾ ᱛᱮᱦᱮᱧ ᱡᱮ ᱱᱚᱜᱼᱚᱭ ᱱᱚᱰᱮ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱹᱫᱤᱵᱟᱹᱥᱤ ᱵᱤᱠᱟᱥ ᱯᱚᱨᱤᱥᱚᱫᱽ ᱨᱮᱱ ᱟᱭᱢᱟ ᱠᱟᱹᱢᱤᱭᱟᱹ ᱠᱚ, ᱜᱟᱹᱠᱷᱩᱲᱤᱭᱟᱹ ᱠᱚ, ᱥᱟᱶᱛᱟ ᱫᱚᱨᱚᱫᱤᱭᱟᱹ ᱠᱚ ᱱᱚᱰᱮ ᱠᱚ ᱡᱟᱣᱨᱟ ᱟᱠᱟᱱ᱾ ᱟᱵᱚᱣᱟᱜ ᱫᱤᱥᱚᱢ ᱜᱟᱲ ᱡᱟᱦᱮᱨ ᱰᱟᱹᱦᱤ ᱨᱮ, ᱚᱱᱟ ᱥᱩᱨ ᱨᱮᱜᱮ ᱪᱷᱟᱹᱛᱤᱠ ᱠᱚ ᱟᱠᱚ ᱢᱤᱫᱴᱟᱝ ᱢᱚᱱᱫᱤᱨ ᱵᱮᱱᱟᱣ ᱨᱮᱱᱟᱜ ᱠᱚ ᱠᱩᱨᱩᱢᱩᱴᱩ ᱞᱮᱫᱟ᱾ ᱦᱚᱞᱟ ᱧᱤᱫᱟᱹ, ᱪᱟᱞᱟᱣᱮᱱ ᱧᱤᱫᱟᱹ, ᱞᱟᱦᱟ ᱧᱤᱫᱟᱹ ᱢᱤᱫ ᱰᱟᱢᱯᱟᱨ ᱵᱟᱹᱞᱤ ᱠᱚ ᱟᱬᱜᱚ ᱞᱮᱫᱟ᱾ ᱟᱨ ᱦᱚᱞᱟ ᱛᱟᱨᱟᱥᱤᱧ ᱟᱹᱭᱩᱵ ᱵᱮᱲᱟ ᱱᱚᱰᱮ ᱚᱱᱟ ᱵᱩᱱᱤᱭᱟᱹᱫ ᱛᱟᱲᱟᱣ ᱠᱚ ᱮᱦᱚᱵ ᱞᱮᱫᱼᱟ᱾ ᱚᱱᱟ ᱠᱚ ᱜᱚᱴᱟ ᱯᱟᱥᱱᱟᱣ ᱠᱟᱛᱮ, ᱵᱟᱲᱟᱭ ᱠᱟᱛᱮ ᱜᱮ ᱟᱵᱚᱨᱮᱱ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱱᱩᱠᱩ ᱟᱹᱫᱤᱵᱟᱹᱥᱤ ᱵᱤᱠᱟᱥ ᱯᱚᱨᱤᱥᱚᱫᱽ ᱱᱚᱣᱟ ᱥᱟᱱᱟᱢ ᱴᱚᱴᱷᱟ ᱠᱷᱚᱱ ᱜᱮ ᱱᱚᱰᱮ ᱠᱚ ᱥᱮᱴᱮᱨ ᱟᱠᱟᱱ ᱛᱟᱵᱚᱱᱟ᱾ ᱟᱨ ᱚᱱᱟ ᱡᱟᱸᱜᱮ ᱫᱟᱨᱟᱢ ᱞᱟᱹᱜᱤᱫ ᱛᱮ ᱥᱟᱱᱟᱢ ᱠᱚᱜᱮ ᱱᱚᱰᱮ ᱟᱞᱮ ᱞᱮ ᱢᱤᱫᱴᱟᱝ ᱠᱤᱨᱭᱟᱹ ᱞᱮ ᱦᱟᱛᱟᱣ ᱠᱟᱫᱟ ᱡᱮ ᱱᱚᱣᱟ ᱟᱵᱚᱣᱟᱜ ᱱᱚᱣᱟ ᱡᱟᱦᱮᱨ ᱫᱚᱨᱵᱟᱨ ᱮᱞᱟᱠᱟ ᱨᱮᱫᱚ ᱱᱚᱣᱟ ᱯᱷᱚᱨᱮᱥᱴ ᱨᱮᱱᱟᱜ ᱡᱟᱦᱟᱸ ᱛᱤᱱ ᱢᱟᱨᱟᱝ ᱮᱨᱤᱭᱟ ᱠᱟᱱᱟ, ᱩᱱ ᱢᱟᱨᱟᱝ ᱮᱨᱤᱭᱟ ᱨᱮᱫᱚ ᱱᱚᱰᱮ ᱫᱚ ᱟᱵᱚ ᱱᱩᱠᱩ ᱪᱷᱟᱹᱛᱤᱠ ᱠᱚᱫᱚ ᱵᱟᱵᱚᱱ ᱵᱚᱞᱚ ᱦᱚᱪᱚ ᱟᱠᱚᱣᱟ᱾ ᱚᱱᱟ ᱠᱷᱟᱹᱛᱤᱨ ᱛᱮᱦᱮᱧ ᱡᱟᱦᱟᱸ ᱡᱟᱦᱟᱸ ᱱᱚᱰᱮ ᱠᱷᱚᱱ ᱠᱚ ᱥᱮᱴᱮᱨ ᱟᱠᱟᱱ ᱛᱟᱵᱚᱱᱟ, ᱛᱚᱞᱞᱟᱴ ᱞᱮᱵᱮᱞ ᱨᱮᱱ ᱯᱟᱨᱜᱟᱱᱟ ᱠᱚ ᱢᱮᱱᱟᱜ ᱠᱚᱣᱟ, ᱛᱚᱞᱞᱟᱴ ᱛᱟᱹᱨᱤ ᱨᱮᱱ ᱡᱟᱦᱟᱸ ᱛᱤᱱᱟᱹᱜ ᱢᱩᱞᱩᱠ ᱠᱚᱨᱮᱱ ᱯᱟᱨᱜᱟᱱᱟ ᱠᱚ ᱢᱮᱱᱟᱜ ᱠᱚᱣᱟ, ᱡᱩᱣᱟᱹᱱ ᱠᱚᱲᱟ ᱠᱚ ᱢᱮᱱᱟᱜ ᱠᱚᱣᱟ, ᱥᱟᱶᱛᱟ ᱥᱩᱥᱟᱹᱨᱤᱭᱟᱹ ᱠᱚ ᱢᱮᱱᱟᱜ ᱠᱚᱣᱟ, ᱟᱹᱫᱤᱵᱟᱹᱥᱤ ᱵᱤᱠᱟᱥ ᱯᱚᱨᱤᱥᱚᱫᱽ ᱨᱮᱱ ᱨᱟᱭᱯᱩᱨ ᱵᱞᱚᱠ ᱠᱚᱢᱤᱴᱤ ᱨᱮᱱ ᱯᱟᱨᱥᱮᱛ ᱠᱚ, ᱥᱩᱛᱨᱮᱛ ᱠᱚ, ᱟᱭᱢᱟ ᱜᱮ ᱦᱮᱡ ᱟᱠᱟᱱᱟ ᱠᱚ᱾ ᱱᱚᱣᱟ ᱟᱵᱚᱣᱟᱜ ᱫᱤᱥᱚᱢ ᱡᱟᱦᱮᱨ ᱫᱚᱨᱵᱟᱨ ᱰᱟᱹᱦᱤ ᱡᱟᱛᱮ ᱱᱚᱰᱮ ᱮᱴᱟᱜ ᱠᱚ ᱟᱞᱚ ᱠᱚ ᱵᱚᱞᱚ ᱫᱟᱲᱮᱭᱟᱜ ᱢᱟ, ᱚᱱᱟ ᱠᱷᱟᱹᱛᱤᱨ ᱜᱮ ᱛᱮᱦᱮᱧ ᱱᱚᱰᱮ ᱟᱞᱮ ᱱᱚᱜᱼᱚᱭ ᱯᱮ ᱧᱮᱧᱟᱢ ᱮᱫᱟ ᱡᱟᱦᱟᱸ, ᱚᱱᱟ ᱨᱩᱠᱷᱤᱭᱟᱹ ᱞᱟᱹᱜᱤᱫ ᱛᱮᱜᱮ ᱱᱚᱰᱮ ᱞᱮ ᱡᱩᱢᱤᱫ ᱫᱟᱲᱮ ᱞᱮ ᱛᱮᱭᱟᱨ ᱟᱠᱟᱫᱟ᱾ ᱢᱟ ᱮᱱᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱯᱟᱦᱴᱟ ᱠᱷᱚᱱᱟᱜ ᱱᱚᱰᱮ ᱫᱤᱥᱚᱢ ᱡᱟᱦᱮᱨ ᱜᱟᱲ ᱨᱮ ᱪᱮᱫ ᱠᱷᱟᱹᱛᱤᱨ ᱱᱚᱰᱮ ᱡᱟᱣᱨᱟ ᱦᱩᱭ ᱠᱟᱱᱟ, ᱚᱱᱟ ᱨᱮᱭᱟᱜ ᱠᱟᱨᱚᱱ ᱵᱚᱱ ᱵᱟᱲᱟᱭ ᱠᱮᱜᱼᱟ᱾ ᱢᱟ ᱮᱱᱠᱷᱟᱱ ᱥᱟᱨ ᱥᱟᱹᱜᱩᱱ ᱯᱟᱦᱴᱟ ᱠᱷᱚᱱ ᱡᱚᱦᱟᱨ ᱵᱟᱲᱟᱭ ᱦᱚᱪᱚ ᱦᱩᱭᱩᱜ ᱠᱟᱱᱟ᱾ ᱢᱟ ᱮᱱᱠᱷᱟᱱ ᱟᱵᱚ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱤᱥᱚᱢ ᱡᱟᱦᱮᱨ ᱫᱚᱨᱵᱟᱨ ᱯᱟᱦᱴᱟ ᱠᱷᱚᱱ ᱡᱚᱦᱟᱨ᱾ ᱱᱚᱜᱼᱚᱭ ᱡᱮ ᱛᱮᱦᱮᱧ ᱱᱚᱰᱮ ᱡᱟᱣᱨᱟ ᱦᱩᱭ ᱠᱟᱱᱟ, ᱱᱚᱣᱟ ᱫᱚ ᱟᱵᱚᱣᱟᱜ ᱫᱷᱚᱨᱚᱢ ᱚᱠᱟ ᱫᱤᱥᱚᱢ ᱡᱟᱦᱮᱨ ᱛᱷᱟᱱ ᱫᱚᱨᱵᱟᱨ ᱰᱟᱹᱦᱤ ᱱᱚᱣᱟ ᱯᱷᱩᱞᱠᱩᱥᱢᱟᱹ ᱥᱚᱜᱚᱲ ᱪᱟᱠᱟ ᱢᱩᱡᱟᱹ ᱪᱮᱛᱟᱱ ᱨᱮ ᱢᱮᱱᱟᱜ ᱛᱟᱵᱚᱱᱟ᱾ ᱛᱚ ᱱᱚᱰᱮ ᱪᱷᱟᱹᱛᱤᱠ ᱠᱚ ᱟᱠᱚ ᱵᱟᱹᱭ ᱵᱟᱹᱭ ᱛᱮ ᱱᱚᱜᱼᱚ ᱱᱚᱛᱮ ᱟᱵᱚᱣᱟᱜ ᱡᱟᱦᱮᱨ ᱛᱷᱟᱱ ᱥᱮᱫ ᱠᱚ ᱞᱟᱦᱟ ᱦᱤᱡᱩᱜ ᱠᱟᱱᱟ᱾ ᱟᱫᱚ ᱱᱚᱜᱼᱚ ᱱᱚᱣᱟ ᱡᱟᱦᱮᱨ ᱛᱷᱟᱱ ᱡᱟᱛᱮ ᱱᱟᱭᱛᱮ ᱱᱟᱯᱟᱭ ᱛᱮᱵᱚᱱ ᱨᱩᱠᱷᱤᱭᱟᱹ ᱫᱟᱲᱮᱜ, ᱟᱨ ᱱᱚᱰᱮ ᱵᱤᱨ ᱚᱠᱟ ᱦᱟᱥᱟ ᱢᱮᱱᱟᱜ ᱟᱠᱟᱫᱟ, ᱱᱚᱣᱟ ᱵᱤᱨ ᱦᱚᱸ ᱡᱟᱛᱮ ᱪᱷᱟᱹᱛᱤᱠ ᱠᱚ ᱟᱞᱚ ᱠᱚ ᱨᱩᱠᱷᱤᱭᱟᱹ, ᱦᱟᱢᱮᱴ ᱫᱟᱲᱮᱭᱟᱜ ᱢᱟ᱾ ᱟᱵᱚᱣᱟᱜ ᱜᱚᱵᱚᱞ ᱨᱮ ᱫᱚᱦᱚ ᱠᱟᱛᱮᱫ ᱜᱮ ᱱᱚᱣᱟ ᱵᱤᱨ ᱵᱩᱨᱩ ᱵᱚᱱ ᱵᱟᱧᱪᱟᱣᱟ᱾ ᱚᱱᱟ ᱞᱟᱹᱭ ᱛᱮᱜᱮ ᱛᱮᱦᱮᱧ ᱱᱚᱰᱮ ᱫᱚ ᱱᱚᱜᱼᱚᱭ ᱥᱚᱦᱚᱨ ᱥᱮᱴᱮᱨ ᱦᱩᱭ ᱟᱠᱟᱱᱟ ᱠᱷᱟᱛᱲᱟ ᱛᱚᱞᱞᱟᱴ ᱯᱟᱦᱴᱟ ᱥᱮᱫ ᱠᱷᱚᱱᱟᱜ᱾ ᱠᱷᱟᱛᱲᱟ ᱛᱚᱞᱞᱟᱴ ᱨᱮᱭᱟᱜ ᱟᱭᱢᱟ ᱢᱩᱞᱩᱠ, ᱯᱤᱲ ᱟᱨ ᱱᱚᱰᱮ ᱵᱤᱥᱮᱥ ᱠᱟᱭ ᱛᱮᱫᱚ ᱨᱟᱭᱯᱩᱨ ᱢᱩᱞᱩᱠ ᱨᱮᱭᱟᱜ ᱟᱭᱢᱟ ᱯᱤᱲ, ᱱᱚᱰᱮ ᱨᱟᱫᱷᱟ ᱯᱤᱲ, ᱵᱟᱨᱚᱯᱟᱭᱟ ᱯᱤᱲ, ᱱᱚᱰᱮ ᱵᱤᱥᱮᱥ ᱠᱟᱭ ᱛᱮᱠᱚ ᱥᱮᱴᱮᱨ ᱟᱠᱟᱱᱟ᱾ ᱟᱨ ᱱᱚᱜᱼᱚ ᱱᱚᱣᱟ ᱠᱟᱹᱢᱤ ᱦᱚᱨᱟ ᱜᱮ ᱥᱟᱵ ᱟᱠᱟᱱᱟ᱾ ᱫᱟᱨᱟᱭ ᱠᱟᱱ 28 ᱚᱠᱴᱳᱵᱚᱨ ᱱᱚᱰᱮ ᱵᱚᱱ ᱥᱚᱦᱚᱨ ᱥᱮᱴᱮᱨᱚᱜᱼᱟ ᱥᱟᱱᱟᱢ ᱠᱚᱜᱮ᱾ ᱟᱨ ᱚᱠᱟ ᱟᱵᱚᱣᱟᱜ ᱡᱟᱦᱮᱨ ᱛᱷᱟᱱ, ᱱᱚᱣᱟ ᱡᱟᱦᱮᱨ ᱛᱷᱟᱱ ᱨᱮᱭᱟᱜ ᱢᱤᱫᱴᱮᱱ ᱪᱤᱱᱦᱟᱹ ᱵᱚᱱ ᱠᱚᱨᱟᱣ ᱦᱚᱴᱚ ᱠᱟᱜᱼᱟ, ᱡᱟᱛᱮ ᱱᱚᱣᱟ ᱫᱚ ᱟᱞᱚ ᱠᱚ ᱦᱮᱡ ᱫᱟᱲᱮᱭᱟᱜ ᱢᱟ᱾ ᱱᱚᱣᱟ ᱞᱟᱹᱜᱤᱫ ᱛᱮ ᱛᱚᱞᱞᱟᱴ ᱨᱮᱱ ᱯᱨᱚᱛᱛᱮᱠᱴᱤ ᱢᱟᱹᱡᱷᱤ ᱵᱟᱵᱟ ᱴᱷᱮᱱ, ᱢᱩᱞᱩᱠ ᱯᱟᱨᱜᱟᱱᱟ ᱵᱟᱵᱟ ᱴᱷᱮᱱ, ᱯᱤᱲ ᱯᱟᱨᱜᱟᱱᱟ ᱵᱟᱵᱟ ᱴᱷᱮᱱ ᱡᱚᱲᱛᱤ ᱱᱮᱦᱚᱨ, ᱡᱟᱦᱟᱸᱭ ᱡᱟᱦᱟᱸ ᱞᱮᱠᱟ ᱵᱚᱱ ᱫᱟᱲᱮᱭᱟᱜᱼᱟ, ᱱᱚᱰᱮ ᱫᱚ ᱟᱵᱚ ᱫᱚ ᱥᱤᱢᱮᱱᱴ ᱨᱮᱭᱟᱜ ᱠᱷᱩᱱᱴᱤ ᱮᱢ ᱠᱟᱛᱮ ᱱᱚᱰᱮ ᱵᱚᱱ ᱜᱚᱲᱚ ᱥᱚᱯᱚᱦᱚᱫᱚᱜᱼᱟ᱾ ᱚᱠᱚᱭ ᱫᱚ ᱠᱟᱹᱣᱰᱤ ᱛᱮᱦᱚᱸ ᱵᱚᱱ ᱜᱚᱲᱚ ᱥᱚᱯᱚᱦᱚᱫ ᱫᱟᱲᱮᱭᱟᱜᱼᱟ᱾ ᱮᱱᱦᱤᱞᱳᱜ ᱥᱮᱛᱟᱜ ᱥᱮᱛᱟᱜ 8 ᱥᱚᱢᱚᱭ ᱵᱚᱱ ᱦᱤᱡᱩᱜᱼᱟ, ᱱᱚᱣᱟ ᱢᱤᱫᱴᱮᱱ ᱠᱟᱹᱢᱤ ᱦᱚᱨᱟ ᱥᱟᱵ ᱟᱠᱟᱱᱟ᱾ ᱟᱨ ᱱᱚᱜᱼᱚᱭ ᱡᱮ ᱛᱤᱦᱤᱧ ᱡᱟᱦᱟᱸ ᱱᱚᱰᱮ ᱜᱟᱞᱢᱟᱨᱟᱣ ᱛᱟᱞᱟᱛᱮ ᱢᱤᱫᱴᱮᱱ ᱠᱟᱹᱢᱤ ᱦᱚᱨᱟ ᱥᱟᱵ ᱮᱱᱟ, ᱚᱱᱟ ᱫᱚ ᱡᱟᱛᱮ ᱱᱚᱰᱮ ᱮᱴᱟᱜ ᱪᱷᱟᱹᱛᱤᱠ ᱠᱚ ᱟᱞᱚ ᱠᱚ ᱫᱚᱠᱷᱚᱞ ᱫᱟᱲᱮᱭᱟᱜ ᱢᱟ ᱱᱚᱣᱟ ᱵᱤᱨ, ᱱᱚᱰᱮᱱᱟᱜ ᱫᱤᱥᱚᱢ ᱡᱟᱦᱮᱨ ᱟᱨ ᱫᱚᱨᱵᱟᱨ ᱰᱟᱹᱦᱤ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾